ᱥᱟᱱᱟᱢ ᱠᱚ ᱡᱚᱦᱟᱨ᱾ ᱤᱧ ᱜᱮ ᱟᱢᱯᱟ ᱠᱩᱢᱟᱨ ᱦᱮᱢᱵᱨᱚᱢ᱾ ᱛᱮᱦᱮᱧ ᱤᱧ ᱥᱟᱢᱟᱝ ᱨᱮ ᱡᱟᱦᱟᱸᱭ ᱜᱚᱢᱠᱮ ᱫᱩᱲᱩᱵ ᱟᱠᱟᱱᱟ, ᱥᱩᱥᱤᱞ ᱠᱩᱢᱟᱨ ᱢᱩᱨᱢᱩ᱾ ᱱᱩᱭ ᱫᱚ, ᱟᱹᱞᱤᱧ ᱫᱚ ᱢᱤᱫ ᱟᱹᱛᱩ ᱨᱮᱱ ᱠᱟᱱ ᱜᱮᱭᱟᱞᱤᱧ, ᱥᱤᱱᱤᱭᱟᱨ ᱫᱟᱫᱟ ᱠᱟᱱᱟᱭ, ᱢᱟᱲᱟᱝ ᱠᱷᱚᱱ ᱢᱟᱪᱮᱫ ᱠᱟᱱᱟᱭ᱾ ᱢᱮᱱ ᱜᱟᱱᱚᱜᱼᱟ, ᱤᱧ ᱡᱮ ᱱᱚᱜᱼᱚᱭ ᱥᱮ ᱟᱞᱮ ᱱᱚᱜᱼᱚᱭ ᱯᱟᱲᱦᱟᱣ ᱠᱟᱛᱮ ᱛᱮᱦᱮᱧ ᱢᱟᱪᱮᱫ ᱞᱮ ᱵᱮᱱᱟᱣ ᱟᱠᱟᱱᱟ, ᱚᱱᱟ ᱠᱚᱫᱚ ᱱᱩᱭ ᱥᱮ ᱠᱩᱢᱟᱹᱝ ᱱᱟᱦᱟᱜ ᱫᱟᱫᱟ, ᱡᱟᱦᱟᱸ ᱵᱟᱵᱟ, ᱩᱱᱠᱩ ᱠᱚ ᱧᱮᱞ ᱠᱟᱛᱮ ᱜᱮ ᱥᱮ ᱩᱱᱠᱩ ᱠᱚ, ᱢᱟᱱᱮ ᱢᱮᱱ ᱜᱟᱱᱚᱜᱼᱟ, ᱠᱟᱫᱢᱟ ᱟᱹᱛᱩ ᱨᱮᱫᱚ ᱚᱱᱟ ᱴᱟᱭᱤᱢ ᱨᱮᱫᱚ ᱢᱟᱥᱴᱟᱨ ᱫᱮᱨ ᱯᱷᱮᱢᱤᱞᱤ ᱥᱮ ᱢᱟᱥᱴᱟᱨ ᱯᱷᱮᱢᱤᱞᱤ ᱠᱚ ᱢᱮᱱ ᱞᱮᱠᱷᱟᱱ ᱱᱩᱠᱩ ᱚᱲᱟᱜ ᱜᱮ ᱢᱮᱱᱛᱮ ᱜᱮ ᱵᱟᱲᱟᱭᱚᱜᱼᱟ᱾ ᱵᱟᱲᱟᱭᱚᱜᱼᱟ᱾ ᱦᱮᱸ, ᱱᱚᱣᱟ ᱟᱹᱛᱩ ᱨᱮᱫᱚ᱾ ᱟᱫᱚ ᱚᱱᱟᱜᱮ ᱡᱮ ᱡᱚᱠᱷᱚᱱ ᱤᱧ ᱯᱩᱛᱷᱤᱧ ᱚᱞᱚᱜ ᱠᱟᱱᱟ, ᱢᱚᱰᱮᱞ ᱥᱟᱱᱛᱟᱞ ᱵᱷᱤᱞᱮᱡᱽ, ᱱᱤᱭᱟᱹ ᱞᱟᱦᱟ ᱛᱮᱦᱚᱸ ᱤᱧᱟᱹᱜ ᱵᱷᱤᱰᱤᱭᱳ ᱠᱚᱯᱮ ᱧᱮᱞ ᱟᱠᱟᱫ ᱛᱟᱵᱚᱱᱟ, ᱱᱚᱣᱟ ᱵᱟᱨᱮᱛᱮ ᱢᱤᱫ ᱵᱟᱨ ᱠᱟᱛᱷᱟᱧ ᱞᱟᱹᱭ ᱟᱠᱟᱫᱼᱟ᱾ ᱟᱫᱚ ᱚᱱᱟ ᱢᱚᱰᱮᱞ ᱥᱟᱱᱛᱟᱞ ᱵᱷᱤᱞᱮᱡᱽ ᱫᱚ ᱟᱯᱮ ᱯᱟᱞᱮ ᱱᱚᱣᱟ ᱵᱷᱤᱰᱤᱭᱳ ᱦᱚᱸᱯᱮ ᱧᱮᱞ ᱟᱠᱟᱫᱼᱟ ᱡᱮ ᱱᱚᱣᱟ ᱫᱚ ᱟᱞᱮ ᱟᱹᱛᱩ ᱨᱮᱱᱟᱜ ᱟᱠᱷᱲᱟ ᱨᱮᱜᱮ ᱩᱰᱷᱟᱹᱣ ᱟᱠᱟᱱᱟ᱾ ᱟᱹᱛᱩ ᱨᱮ ᱟᱠᱷᱲᱟ ᱢᱟᱹᱡᱷᱤ ᱢᱚᱬᱮ ᱦᱚᱲ ᱟᱛᱮ ᱜᱮ ᱩᱰᱷᱟᱹᱣ ᱮᱱᱟ᱾ ᱟᱨ ᱩᱱ ᱥᱚᱢᱚᱭ ᱨᱮᱜᱮ ᱯᱩᱛᱷᱤ ᱮᱢ ᱪᱟᱞ ᱦᱩᱭ ᱞᱮᱱᱟ ᱟᱹᱛᱩ ᱨᱮ ᱥᱟᱱᱟᱢ ᱠᱚᱜᱮ, ᱡᱮ ᱱᱚᱣᱟ ᱯᱟᱲᱦᱟᱣ ᱠᱟᱛᱮ ᱟᱯᱮ ᱞᱟᱹᱭᱟᱹᱧ ᱯᱮ ᱡᱮ ᱱᱚᱣᱟ ᱟᱵᱚ ᱟᱹᱛᱩ ᱨᱮᱵᱚ ᱤᱢᱯᱞᱤᱢᱮᱱᱴ ᱫᱟᱲᱮᱭᱟᱜᱼᱟ ᱥᱮ ᱵᱟᱝ, ᱱᱚᱣᱟ ᱤᱢᱯᱞᱤᱢᱮᱱᱴ ᱞᱮᱠᱷᱟᱱ ᱟᱵᱚ ᱟᱹᱛᱩ ᱚᱠᱟ ᱞᱮᱠᱟ ᱞᱟᱦᱟ ᱫᱟᱲᱮᱭᱟᱜᱼᱟ ᱥᱮ ᱵᱟᱝ, ᱥᱮ ᱱᱚᱣᱟ ᱨᱮᱱᱟᱝ ᱪᱮᱫ ᱵᱮᱥ ᱵᱟᱹᱲᱤᱡ ᱦᱩᱭᱩᱜᱼᱟ, ᱚᱱᱟᱜᱮ ᱟᱫᱚ ᱛᱮᱦᱮᱧ ᱟᱹᱛᱩ ᱨᱮᱢᱟ ᱢᱮᱱ ᱟᱠᱟᱱᱟ ᱱᱟᱦᱟᱜ ᱡᱮ ᱜᱟᱞᱢᱟᱨᱟᱣ ᱟᱵᱚ, ᱟᱫᱚ ᱟᱹᱛᱩ ᱢᱟᱹᱡᱷᱤ ᱢᱚᱬᱮ ᱦᱚᱲ ᱛᱚ ᱟᱹᱰᱤ ᱨᱚᱠᱚᱢ ᱠᱟᱹᱢᱤ ᱛᱟᱦᱮᱱᱟ, ᱚᱱᱟ ᱠᱟᱹᱡ ᱫᱷᱟᱨᱟ ᱫᱮᱨᱤᱜ ᱨᱮᱦᱚᱸ, ᱟᱫᱚ ᱚᱱᱟ ᱞᱟᱹᱜᱤᱫ ᱛᱮ ᱚᱱᱟ ᱞᱟᱦᱟ ᱛᱮᱜᱮ ᱫᱟᱫᱟ ᱴᱷᱮᱱᱤᱧ ᱦᱮᱡ ᱟᱠᱟᱱᱟ ᱡᱮ ᱟᱢ ᱡᱮᱢ ᱯᱟᱲᱦᱟᱣ ᱠᱮᱜᱼᱟ, ᱱᱚᱣᱟ ᱟᱢ ᱚᱠᱟ ᱞᱮᱠᱟᱢ ᱵᱩᱡᱷᱟᱹᱣ ᱠᱮᱜᱼᱟ, ᱱᱚᱣᱟ ᱨᱮᱱᱟᱝ ᱢᱤᱫ ᱵᱟᱨ ᱠᱟᱛᱷᱟ ᱞᱟᱹᱭ ᱟᱞᱮ ᱢᱮ᱾ ᱟᱪᱪᱷᱟ, ᱟᱹᱰᱤ ᱟᱹᱰᱤ ᱥᱟᱨᱦᱟᱣ ᱟᱢᱯᱟ ᱵᱟᱹᱵᱩ᱾ ᱟᱢ ᱡᱟᱦᱟᱸ ᱯᱩᱛᱷᱤᱢ ᱪᱟᱞᱟᱫ ᱞᱮᱭᱟ, ᱚᱱᱟ ᱯᱩᱛᱷᱤ ᱯᱟᱲᱦᱟᱣ ᱠᱟᱛᱮ ᱡᱟᱦᱟᱸ ᱜᱮ ᱚᱱᱟ ᱨᱮᱭᱟᱜ ᱥᱤᱵᱤᱞ ᱥᱚᱲᱚᱢ ᱧᱮᱞ ᱮᱱᱟ, ᱧᱟᱢ ᱮᱱᱟ, ᱚᱱᱟ ᱫᱚ ᱟᱹᱰᱤ ᱥᱟᱹᱨᱤᱜᱮ ᱥᱟᱨᱦᱟᱣᱟᱱ ᱜᱮᱭᱟ᱾ ᱢᱚᱰᱮᱞ ᱥᱟᱱᱛᱟᱞ ᱵᱷᱤᱞᱮᱡᱽ ᱤᱫᱤ ᱠᱟᱛᱮ ᱡᱟᱦᱟᱸ ᱟᱢᱟᱜ ᱠᱚᱱᱥᱮᱯᱴ, ᱡᱟᱦᱟᱸ ᱟᱢᱟᱜ ᱩᱭᱦᱟᱹᱨ, ᱢᱚᱴᱟᱢᱩᱴᱤ ᱟᱹᱰᱤ ᱱᱟᱯᱟᱭ ᱚᱱᱟᱨᱮᱢ ᱥᱚᱫᱚᱨ ᱟᱠᱟᱫ ᱱᱟᱦᱟᱜ᱾ ᱟᱨ ᱛᱮᱦᱮᱧ ᱢᱚᱰᱮᱞ ᱥᱟᱱᱛᱟᱞ ᱵᱷᱤᱞᱮᱡᱽ ᱵᱮᱱᱟᱣ ᱞᱟᱹᱜᱤᱫ ᱪᱮᱫ ᱪᱮᱫ ᱯᱚᱭᱮᱱᱴ ᱥᱮ ᱵᱷᱤᱭᱩ ᱤᱭᱟᱹ ᱫᱚᱨᱠᱟᱨᱚᱜ ᱛᱟᱵᱚᱱᱟ, ᱚᱱᱟ ᱠᱚᱫᱚ ᱢᱚᱴᱟᱢᱩᱴᱤ ᱟᱹᱰᱤ ᱪᱮᱦᱨᱟᱢ ᱥᱚᱫᱚᱨ ᱟᱠᱟᱫᱼᱟ᱾ ᱟᱫᱚ ᱞᱟᱹᱠᱛᱤᱜ ᱠᱟᱱᱟ ᱛᱮᱦᱮᱧ ᱚᱱᱟ ᱪᱮᱛᱟᱱ ᱨᱮ ᱟᱵᱚᱨᱮᱱ ᱡᱟᱦᱟᱸᱭ ᱠᱚ ᱱᱟᱦᱟᱜ ᱢᱮᱱᱟᱜ ᱠᱚᱣᱟ ᱥᱟᱶᱛᱟ ᱨᱮ, ᱟᱹᱛᱩ ᱨᱮ, ᱩᱱᱠᱩ ᱦᱚᱸ ᱱᱚᱣᱟ ᱤᱫᱤ ᱠᱟᱛᱮ ᱫᱚ ᱜᱟᱹᱦᱤᱨ ᱢᱟᱪᱷᱟᱛᱮ ᱢᱟᱱᱮ ᱵᱩᱡᱷᱟᱹᱣ ᱦᱚᱪᱚ ᱦᱩᱭᱩᱜᱼᱟ᱾ ᱵᱩᱡᱷᱟᱹᱣ ᱦᱚᱪᱚ᱾ ᱦᱮᱸ, ᱛᱮᱦᱮᱧ ᱦᱩᱭ ᱫᱟᱲᱮᱭᱟᱜᱼᱟ, ᱛᱮᱦᱮᱧ ᱟᱢ ᱡᱟᱦᱟᱸᱢ ᱥᱚᱫᱚᱨ ᱟᱠᱟᱫ, ᱚᱱᱟ ᱫᱚ ᱤᱧ ᱫᱩᱧ ᱧᱮᱞ ᱧᱟᱢᱮᱫᱼᱟ, ᱚᱱᱟ ᱫᱚ ᱛᱤᱱᱟᱹᱜ ᱥᱟᱺᱜᱤᱧ ᱢᱟᱱᱮ ᱪᱟᱞᱟᱜᱼᱟ ᱱᱚᱣᱟ, ᱢᱟᱱᱮ ᱛᱮᱦᱮᱧ ᱢᱚᱰᱮᱞ ᱵᱷᱤᱞᱮᱡᱽ ᱞᱮᱠᱟᱛᱮ ᱢᱟᱱᱮ ᱛᱤᱱᱟᱹᱜ ᱥᱟᱺᱜᱤᱧ ᱪᱟᱞᱟᱣ ᱫᱟᱲᱮᱭᱟᱜᱼᱟ᱾ ᱟᱨ ᱪᱮᱫ ᱪᱮᱫ ᱢᱟᱱᱮ ᱟᱹᱜᱩ ᱞᱟᱹᱠᱛᱤ ᱟᱵᱚ ᱟᱹᱛᱩ ᱫᱤᱥᱚᱢ ᱨᱮ, ᱢᱤᱫᱴᱟᱝ ᱟᱹᱛᱩ ᱨᱮᱭᱟᱜ ᱯᱚᱨᱤᱵᱚᱨᱛᱚᱱ ᱞᱟᱹᱜᱤᱫ ᱛᱮ, ᱟᱹᱛᱩ ᱨᱮᱭᱟᱜ ᱢᱤᱫᱴᱟᱝ ᱢᱚᱰᱮᱞ ᱵᱷᱤᱞᱮᱡᱽ ᱵᱮᱱᱟᱣ ᱞᱟᱹᱜᱤᱫ ᱛᱮ, ᱟᱫᱚ ᱚᱱᱟ ᱠᱚᱫᱚ ᱟᱹᱰᱤ ᱱᱟᱯᱟᱭ ᱜᱮᱢ ᱥᱚᱫᱚᱨ ᱫᱟᱲᱮ ᱠᱟᱣᱫᱟ, ᱥᱚᱫᱚᱨ ᱟᱠᱟᱱᱟ ᱱᱟᱦᱟᱜ᱾ ᱟᱫᱚ ᱞᱟᱹᱠᱛᱤᱜ ᱠᱟᱱᱟ ᱚᱱᱮ ᱢᱤᱫᱴᱟᱝ ᱛᱮᱦᱮᱧ ᱥᱚᱨᱠᱟᱨ ᱴᱷᱮᱱ ᱠᱷᱚᱱ ᱚᱱᱟ ᱟᱹᱜᱩ ᱠᱟᱛᱮ ᱛᱮᱦᱮᱧ ᱟᱵᱚ ᱱᱚᱰᱮ ᱡᱟᱦᱟᱸ ᱢᱤᱫᱴᱤᱡ ᱟᱭᱰᱤᱭᱟᱞ ᱵᱷᱤᱞᱮᱡᱽ ᱪᱮ ᱢᱚᱰᱮᱞ ᱵᱷᱤᱞᱮᱡᱽ ᱵᱮᱱᱟᱣ ᱨᱮᱭᱟᱜ ᱪᱮᱫ ᱪᱮᱫ ᱯᱚᱭᱮᱱᱴ ᱞᱟᱹᱠᱛᱤᱜ ᱠᱟᱱᱟ, ᱚᱱᱟ ᱚᱠᱟ ᱠᱷᱚᱱ ᱦᱤᱡᱩᱜᱼᱟ, ᱚᱱᱟ ᱠᱚ ᱰᱤᱴᱮᱞᱥ ᱛᱮ ᱟᱨᱚ ᱠᱟᱹᱴᱤᱡ ᱱᱩᱠᱩ ᱢᱳᱴᱤᱵᱷᱮᱥᱚᱱ ᱞᱟᱹᱠᱛᱤᱜ ᱠᱟᱱᱟ ᱟᱵᱚ ᱛᱟᱞᱟᱨᱮ᱾ ᱢᱮᱱᱠᱷᱟᱱ ᱛᱮᱦᱮᱧ ᱡᱮᱢᱚᱱ ᱟᱵᱚ ᱫᱚ ᱱᱟᱦᱟᱜ ᱛᱮᱦᱮᱧ ᱫᱚ ᱵᱟᱢ, ᱤᱧ ᱫᱚ ᱵᱟᱢ ᱤᱭᱟᱹ, ᱤᱧ ᱫᱚᱧ ᱴᱷᱤᱠᱟᱹᱭᱮᱫᱼᱟ ᱡᱮ ᱵᱟᱝ, ᱱᱚᱣᱟ ᱫᱚ ᱮᱠᱫᱚᱢ ᱞᱟᱹᱠᱛᱤ ᱠᱟᱱᱟ, ᱠᱤᱱᱛᱩ ᱩᱱᱠᱩᱣᱟᱜ ᱫᱤᱢᱟᱜᱽ ᱨᱮ ᱚᱱᱟ ᱟᱹᱜᱩ ᱦᱩᱭᱩᱜᱼᱟ ᱡᱮ ᱱᱚᱣᱟ ᱡᱤᱱᱤᱥ ᱚᱠᱟ ᱠᱷᱚᱱ ᱧᱟᱢᱚᱜᱼᱟ, ᱛᱮᱦᱮᱧ ᱡᱮ ᱱᱚᱣᱟ ᱞᱟᱹᱠᱛᱤᱜ ᱠᱟᱱ ᱛᱟᱵᱚᱱᱟ᱾ ᱟᱹᱰᱤ ᱦᱚᱲ ᱟᱹᱰᱤ ᱫᱚ ᱱᱟᱦᱟᱜ ᱵᱟᱠᱚ ᱵᱟᱲᱟᱭᱟᱠᱚ ᱡᱮ ᱡᱮᱢᱚᱱ ᱢᱚᱰᱮᱞ ᱵᱷᱤᱞᱮᱡᱽ ᱨᱮ ᱱᱟᱦᱟᱜ ᱡᱟᱦᱟᱸ ᱟᱢ ᱩᱭᱦᱟᱹᱨᱮᱜᱼᱟᱢ ᱛᱮᱦᱮᱧ ᱛᱤᱨᱞᱟᱹ ᱦᱚᱯᱚᱱ ᱠᱚ ᱩᱛᱱᱟᱹᱣ ᱨᱮᱭᱟᱜ ᱢᱤᱫᱴᱟᱝ ᱡᱟᱦᱟᱸ ᱦᱚᱨ ᱰᱟᱦᱟᱨ, ᱦᱮᱸ ᱪᱮ, ᱟᱵᱚᱣᱟᱜ ᱡᱟᱦᱟᱸ ᱪᱟᱥᱵᱟᱥ ᱠᱚ ᱢᱮᱱᱟᱜᱼᱟ, ᱱᱚᱰᱮ ᱠᱷᱚᱱ ᱦᱚᱸ ᱩᱛᱱᱟᱹᱣ ᱨᱮᱭᱟᱜ ᱦᱚᱨ ᱰᱟᱦᱟᱨ ᱢᱮᱱᱟᱜᱼᱟ᱾ ᱢᱮᱱᱟᱜᱼᱟ᱾ ᱟᱹᱰᱤ ᱦᱚᱲ ᱫᱚ ᱚᱱᱟ ᱫᱚ ᱵᱟᱠᱚ ᱩᱭᱦᱟᱹᱨᱟ, ᱩᱭᱦᱟᱹᱨᱟᱠᱚ ᱩᱱᱠᱩ ᱫᱚ ᱟᱵᱚ ᱡᱮ ᱪᱟᱥᱵᱟᱥ ᱠᱟᱛᱮ ᱜᱮ ᱟᱞᱮ ᱫᱚ ᱡᱚᱢ ᱥᱩᱢᱩᱝ ᱞᱟᱹᱜᱤᱫ ᱜᱮ ᱱᱟᱜ ᱠᱚ ᱩᱭᱦᱟᱹᱨᱮᱜᱼᱟ, ᱠᱤᱱᱛᱩ ᱚᱱᱟ ᱜᱟᱹᱦᱤᱨ ᱫᱷᱟᱹᱵᱤᱡ ᱵᱟᱠᱚ ᱪᱟᱞᱟᱣ ᱟᱠᱟᱱᱟ᱾ ᱚᱱᱟ ᱞᱟᱹᱜᱤᱫ ᱛᱮ ᱟᱵᱚ ᱠᱚ ᱞᱟᱹᱠᱛᱤᱜ ᱠᱟᱱᱟ, ᱟᱵᱚ ᱟᱹᱛᱩ ᱨᱮ ᱢᱟᱱᱮ ᱛᱤᱨᱞᱟᱹ ᱠᱚᱦᱚᱸ ᱟᱨ ᱠᱚᱲᱟ ᱠᱚᱦᱚᱸ ᱢᱟᱱᱮ ᱩᱛᱱᱟᱹᱣ ᱨᱮᱭᱟᱜ ᱦᱚᱨ ᱰᱟᱦᱟᱨ ᱟᱨ ᱚᱠᱟ ᱠᱷᱚᱱ ᱪᱮᱫ ᱞᱮᱠᱟ ᱜᱚᱲᱚ ᱜᱚᱯᱚᱲ ᱵᱚᱱ ᱧᱟᱢ ᱫᱟᱲᱮᱭᱟᱜᱼᱟ, ᱚᱠᱚᱭ ᱫᱟᱨᱟᱭ ᱛᱮ ᱜᱚᱲᱚ ᱵᱚᱱ ᱧᱟᱢ ᱫᱟᱲᱮᱭᱟᱜᱼᱟ, ᱚᱱᱟ ᱠᱚ ᱡᱟᱦᱟᱸᱢ ᱤᱭᱟᱹ ᱟᱠᱟᱫ, ᱚᱱᱟ ᱫᱚ ᱰᱤᱴᱮᱞᱥ ᱫᱷᱟᱨᱟ ᱛᱮ ᱩᱱᱠᱩ ᱫᱚ ᱞᱟᱹᱭ ᱟᱠᱚ ᱠᱷᱟᱱ ᱟᱹᱰᱤ ᱱᱟᱯᱟᱭ, ᱞᱟᱹᱠᱛᱤ ᱠᱟᱱᱟ ᱱᱟᱦᱟᱜ᱾ ᱡᱟᱠ, ᱢᱟᱱᱮ ᱤᱧ ᱟᱢᱟᱜ ᱠᱟᱛᱷᱟ ᱛᱮ ᱱᱤᱭᱟᱹᱧ ᱵᱩᱡᱷᱟᱹᱣᱮᱫᱼᱟ ᱡᱮ ᱡᱟᱦᱟᱸ ᱤᱧᱤᱧ ᱰᱨᱟᱯᱷᱴ ᱡᱟᱦᱟᱸᱢ ᱰᱨᱟᱯᱷᱴ ᱟᱠᱟᱫ ᱰᱨᱟᱯᱷᱴ ᱨᱮᱫᱚ ᱱᱟᱦᱟᱜ ᱟᱹᱰᱤ ᱜᱮ ᱱᱟᱯᱟᱭ ᱟᱹᱰᱤ ᱱᱟᱯᱟᱭ, ᱦᱚᱸ, ᱚᱱᱟ ᱞᱟᱹᱜᱤᱫ ᱫᱚ ᱟᱹᱰᱤ ᱱᱟᱯᱟᱭ ᱟᱠᱟᱱᱟ, ᱦᱮᱸ ᱪᱮ? ᱟᱪᱪᱷᱟ, ᱛᱟᱦᱞᱮ ᱱᱤᱛᱚᱜ ᱟᱢ ᱡᱟᱦᱟᱸᱢ ᱞᱟᱹᱭᱟᱫ ᱞᱤᱧᱟ, ᱚᱱᱟ ᱡᱩᱫᱤ ᱟᱢ ᱜᱮ ᱠᱟᱹᱡ ᱤᱧ ᱠᱩᱞᱤ ᱢᱮᱭᱟ ᱡᱮ ᱤᱧ ᱤᱧᱟᱹᱜ ᱩᱭᱦᱟᱹᱨ, ᱢᱟᱱᱮ ᱤᱧᱟᱹᱜ ᱮᱦᱚᱵ ᱢᱟ ᱠᱟᱱᱟ ᱡᱮ ᱤᱧ ᱡᱟᱦᱟᱸᱧ ᱩᱭᱦᱟᱹᱨᱮᱜᱼᱟ, ᱜᱟᱱᱚᱜ ᱠᱟᱱᱟ ᱥᱮ ᱵᱟᱝ ᱜᱟᱱᱚᱜ ᱠᱟᱱᱟ, ᱮᱦᱚᱵ ᱢᱟ ᱱᱟᱦᱟᱜ ᱚᱱᱟᱧ ᱥᱚᱫᱚᱨ ᱠᱮᱜᱼᱟ᱾ ᱟᱫᱚ ᱱᱤᱛᱚᱜ ᱡᱮᱦᱮᱛᱩ ᱡᱚᱠᱷᱚᱱ ᱟᱵᱚ ᱟᱹᱛᱩ ᱨᱮ ᱤᱢᱯᱞᱤᱢᱮᱱᱴ ᱵᱚ ᱪᱟᱞᱟᱜᱼᱟ, ᱟᱫᱚ ᱤᱢᱯᱞᱤᱢᱮᱱᱴ ᱞᱟᱹᱜᱤᱫ ᱛᱮ ᱢᱟᱱᱮ ᱚᱠᱟ ᱞᱮᱠᱟᱱ ᱥᱴᱮᱯ ᱠᱚ ᱢᱤᱢᱤᱫ ᱵᱟᱨᱭᱟ ᱡᱩᱫᱤ ᱟᱢ ᱟᱨᱦᱚᱸ ᱫᱤᱥ ᱦᱩᱫᱤᱥᱮᱢ ᱞᱟᱹᱭᱟᱹᱧᱟ ᱡᱮ ᱱᱚᱣᱟ ᱚᱠᱟ ᱞᱮᱠᱟᱛᱮ ᱠᱷᱟᱱ ᱟᱹᱛᱩ ᱦᱚᱲ ᱵᱩᱡᱷᱟᱹᱣ, ᱟᱢ ᱢᱟᱢ ᱵᱩᱡᱷᱟᱹᱣ ᱠᱮᱜᱼᱟ, ᱟᱢ ᱫᱚᱢ ᱱᱟᱦᱟᱜ ᱮᱢ ᱧᱮᱞ ᱧᱟᱢ ᱠᱮᱜᱼᱟ᱾ ᱧᱮᱞ ᱧᱟᱢ᱾ ᱛᱟᱦᱞᱮ ᱩᱱᱠᱩ ᱚᱠᱟ ᱞᱮᱠᱟᱛᱮ ᱧᱮᱞ ᱧᱟᱢ ᱦᱚᱪᱚ ᱦᱩᱭᱩᱜᱼᱟ, ᱱᱚᱣᱟ ᱦᱚᱸ ᱡᱩᱫᱤ ᱫᱤᱥ ᱦᱩᱫᱤᱥ ᱠᱟᱹᱡ ᱮᱢ ᱪᱟᱞ ᱟᱹᱧᱟ, ᱟᱹᱰᱤ ᱱᱟᱯᱟᱭ ᱠᱚᱜᱼᱟ᱾ ᱟᱪᱪᱷᱟ᱾ ᱚᱱᱟ ᱫᱚ ᱩᱱᱠᱩ ᱵᱩᱡᱷᱟᱹᱣ ᱦᱚᱪᱚ ᱨᱮᱭᱟᱜ ᱫᱚ ᱱᱟᱦᱟᱜ ᱠᱟᱛᱷᱟ ᱫᱚ ᱡᱮᱢᱚᱱ ᱥᱮᱢᱤᱱᱟᱨ ᱠᱚᱨᱮ ᱡᱟᱦᱟᱸ ᱞᱮᱠᱟ ᱢᱟᱱᱮ ᱪᱚᱨᱪᱟ ᱪᱟᱞᱟᱜᱼᱟ, ᱚᱸᱰᱮ ᱡᱮ ᱯᱚᱭᱮᱱᱴ ᱣᱟᱭᱤᱡᱽ ᱱᱟᱦᱟᱜ ᱟᱨ ᱪᱮᱫ, ᱦᱮᱸ ᱥᱮ? ᱡᱩᱫᱤ ᱪᱟᱥᱵᱟᱥ ᱨᱮᱭᱟᱜ ᱜᱮᱵᱚᱱ ᱤᱭᱟᱹᱭ ᱠᱷᱟᱱ, ᱛᱤᱱᱟᱹᱜ ᱫᱷᱟᱹᱵᱤᱡ ᱟᱵᱚ ᱥᱚᱢᱵᱷᱚᱵ ᱦᱩᱭ ᱫᱟᱲᱮᱭᱟᱜᱼᱟ ᱱᱟᱦᱟᱜ ᱪᱟᱥ ᱪᱮᱛᱟᱱ ᱨᱮᱜᱮ ᱱᱟᱦᱟᱜ, ᱚᱛᱷᱚᱪᱚ ᱦᱚᱲᱟᱜ ᱚᱱᱮ ᱢᱤᱫᱴᱟᱝ ᱟᱹᱲᱤᱥ ᱢᱚᱱᱮ ᱡᱮ ᱡᱟᱦᱟᱸ ᱦᱮᱡ ᱟᱠᱟᱱᱟ, ᱚᱱᱟ ᱥᱟᱦᱟ ᱞᱟᱹᱜᱤᱫ ᱛᱮᱫᱚ ᱮᱠᱫᱚᱢ ᱚᱱᱟ ᱵᱳᱨᱰ ᱨᱮ ᱵᱟᱠᱚ ᱴᱨᱮᱱᱤᱝ ᱠᱚᱣᱟ ᱠᱚ᱾ ᱦᱮᱸ᱾ ᱚᱱᱮ ᱚᱱᱠᱟ ᱞᱟᱹᱠᱛᱤᱜ ᱠᱟᱱᱟ᱾ ᱛᱚᱵᱮ ᱮᱱᱟᱝ ᱩᱱᱤ ᱦᱚᱲ ᱤᱭᱟᱹ ᱠᱟᱛᱮ ᱨᱮᱦᱚᱸ ᱡᱟᱦᱟᱸ ᱜᱟᱹᱲᱭᱟᱹ ᱤᱭᱟᱹ ᱛᱟᱭ ᱢᱮᱱᱟᱜ, ᱚᱱᱟ ᱡᱤᱱᱤᱥ ᱪᱟᱵᱟ ᱦᱚᱪᱚ ᱦᱩᱭᱩᱜᱼᱟ᱾ ᱚᱛᱷᱚᱪᱚ ᱚᱱᱟ ᱨᱮᱭᱟᱜ ᱚᱞ ᱯᱟᱲᱦᱟᱣ ᱦᱚᱸ ᱪᱮ ᱡᱟᱦᱟᱱᱟᱜ ᱤᱭᱟᱹ ᱫᱚ ᱵᱟᱭ ᱞᱟᱹᱠᱛᱤᱜ ᱠᱟᱱᱟ, ᱠᱤᱱᱛᱩ ᱵᱩᱫᱽᱫᱷᱤ ᱟᱨ ᱠᱟᱹᱴᱤᱡ ᱤᱭᱟᱹ ᱜᱚᱲᱚ ᱞᱟᱹᱠᱛᱤᱜ ᱠᱟᱱᱟ᱾ ᱚᱱᱟ ᱜᱚᱲᱚ ᱦᱚᱸᱢ ᱮᱢᱟᱭ ᱨᱮᱦᱚᱸ ᱩᱱᱤ ᱫᱚ ᱱᱟᱦᱟᱜ ᱚᱱᱟ ᱫᱚ ᱩᱱᱟᱹᱜ ᱫᱚ ᱱᱟᱦᱟᱜ ᱵᱟᱭ ᱦᱟᱛᱟᱣᱮᱜᱼᱟ, ᱦᱮᱸ ᱪᱮ? ᱟᱫᱚ ᱩᱱᱤ, ᱤᱧᱟᱹᱜ ᱢᱮᱱ ᱫᱚ ᱦᱩᱭᱩᱜ ᱠᱟᱱᱟ ᱡᱮ ᱡᱟᱦᱟᱱᱟᱜ ᱜᱮ ᱪᱟᱥᱵᱟᱥ ᱤᱫᱤ ᱠᱟᱛᱮ ᱜᱮ ᱢᱤᱫᱴᱟᱝ ᱴᱚᱯᱤᱠᱥ ᱜᱮ ᱫᱚᱦᱚ ᱠᱟᱛᱮ ᱩᱱᱠᱩ ᱫᱚ ᱡᱚᱛᱚ, ᱢᱟᱱᱮ, ᱦᱩᱭ ᱫᱟᱲᱮᱭᱟᱜᱼᱟ ᱛᱮᱦᱮᱧ ᱱᱚᱰᱮ 50ᱴᱤ ᱠᱚ ᱫᱩᱲᱩᱵ ᱟᱠᱟᱱᱟ, ᱚᱱᱟ ᱵᱷᱤᱛᱤᱨ ᱨᱮ ᱱᱟᱦᱟᱜ ᱢᱚᱬᱮ ᱦᱚᱲ ᱜᱮ ᱱᱟᱦᱟᱜ ᱠᱚ ᱦᱟᱛᱟᱣᱮᱜᱼᱟ ᱠᱚ, ᱮᱪᱤᱵᱷ ᱮᱜᱼᱟ ᱠᱚ᱾ ᱚᱱᱟ ᱟᱢ ᱡᱟᱦᱟᱸᱢ ᱚᱱᱟ ᱦᱳᱭ, ᱡᱟᱦᱟᱸᱢ ᱞᱟᱹᱭᱮᱜᱼᱟ ᱱᱟᱦᱟᱜ, ᱦᱮᱸ ᱪᱮ, ᱩᱱᱠᱩ ᱤᱱᱟᱹ ᱠᱷᱟᱱ ᱠᱚ ᱢᱮᱱᱟ, "ᱵᱟᱝ, ᱱᱚᱣᱟ ᱨᱮᱦᱚᱸ ᱢᱮᱱᱟᱜ ᱜᱮᱭᱟ", ᱦᱮᱸ ᱪᱮ, ᱡᱮ ᱟᱨᱛᱷᱤᱠ ᱡᱮᱢᱚᱱ ᱤᱱᱠᱟᱢ ᱨᱮᱭᱟᱜ ᱢᱤᱫᱴᱮᱱ ᱪᱟᱥᱵᱟᱥ ᱨᱮ ᱚᱠᱟ ᱠᱷᱚᱱ ᱦᱤᱡᱩᱜᱼᱟ, ᱚᱠᱟ ᱠᱚᱨᱮ ᱩᱱᱟᱹᱜ ᱜᱟᱱ ᱡᱟᱭᱜᱟ ᱛᱟᱵᱚᱱ ᱢᱮᱱᱟᱜᱼᱟ, ᱠᱤᱱᱛᱩ ᱫᱟᱜ ᱨᱮᱭᱟᱜ ᱦᱚᱸ ᱥᱩᱵᱤᱫᱷᱟ ᱢᱮᱱᱟᱜᱼᱟ, ᱡᱚᱛᱚᱣᱟᱜ ᱜᱮ ᱥᱩᱵᱤᱫᱷᱟ ᱢᱮᱱᱟᱜᱼᱟ, ᱦᱮᱸ ᱪᱮ᱾ ᱮᱢᱚᱱ ᱠᱤ ᱚᱱᱮ ᱡᱮᱢᱚᱱ ᱥᱚᱨᱠᱟᱨ ᱯᱟᱥᱴᱟ ᱠᱚ ᱢᱮᱥᱤᱱ ᱠᱚᱨᱮᱱᱟᱜ, ᱞᱟᱭᱤᱱ ᱠᱚᱨᱮᱱᱟᱜ ᱡᱚᱛᱚ ᱵᱮᱵᱚᱥᱛᱷᱟ ᱢᱮᱱᱟᱜ ᱜᱮᱭᱟ, ᱮᱢ ᱟᱠᱟᱫ ᱜᱮᱭᱟ ᱠᱚ, ᱠᱤᱱᱛᱩ ᱚᱱᱟ ᱨᱮᱭᱟᱜ ᱯᱷᱟᱭᱫᱟ ᱫᱚ ᱵᱟᱵᱚᱱ, ᱠᱤᱱᱛᱩ ᱩᱱᱠᱩ ᱚᱱᱟ ᱡᱤᱱᱤᱥ ᱜᱮ ᱩᱱᱠᱩ ᱫᱚ ᱯᱩᱨᱟᱹ ᱚᱱᱮ ᱠᱷᱟᱛᱟ ᱠᱚᱞᱚᱢ ᱟᱛᱮ ᱞᱮᱠᱟ ᱩᱱᱠᱩ ᱫᱚ ᱤᱭᱟᱹ ᱦᱩᱭᱩᱜᱼᱟ᱾ ᱢᱟᱱᱮ ᱠᱷᱟᱛᱟ ᱠᱚᱞᱚᱢ ᱟᱨ ᱱᱤᱛᱚᱜ ᱡᱟᱦᱟᱸ ᱞᱮᱠᱟ ᱯᱨᱚᱡᱮᱠᱴᱟᱨ, ᱯᱨᱚᱡᱮᱠᱴᱟᱨ ᱡᱟᱦᱟᱸ ᱧᱮᱞ ᱧᱟᱢ ᱫᱟᱲᱮᱭᱟᱜ ᱩᱱᱤ ᱧᱮᱞ ᱧᱟᱢ ᱫᱟᱲᱮᱭᱟᱜ ᱢᱟ, ᱟᱨᱮ ᱥᱟᱞᱟ ᱢᱟᱱᱮ ᱱᱚᱣᱟ ᱨᱮᱦᱚᱸ ᱢᱟᱱᱮ ᱤᱭᱟᱹᱜ ᱠᱟᱱᱟ᱾ ᱡᱮᱢᱚᱱ ᱦᱚᱲ ᱡᱮᱢᱚᱱ ᱡᱟᱦᱟᱱᱟᱜ ᱤᱭᱟᱹ ᱵᱚᱱ ᱤᱭᱟᱹᱭᱟ, ᱪᱟᱥᱵᱟᱥ, ᱟᱲᱟᱜ ᱥᱟᱠᱟᱢ ᱟᱹᱠᱷᱨᱤᱧ ᱠᱟᱛᱮ ᱦᱚᱸ, ᱤᱱᱟᱹᱠᱷᱟᱱ ᱚᱱᱠᱟ ᱫᱚ ᱟᱢ ᱚᱱᱠᱟ ᱜᱮ ᱟᱢ ᱪᱷᱩᱴᱟᱹᱜ ᱦᱩᱭᱟᱢᱟ᱾ ᱡᱮᱢᱚᱱ ᱢᱩᱱᱜᱟᱹ ᱟᱲᱟᱜ ᱛᱮᱦᱚᱸ ᱯᱩᱭᱥᱟᱹ ᱨᱳᱡᱽᱜᱟᱨᱚᱜᱼᱟ, ᱚᱱᱟ ᱡᱚᱜᱼᱟ ᱡᱟᱦᱟᱸ ᱛᱤᱥ ᱱᱟᱦᱟᱜ ᱥᱩᱴᱤᱜᱼᱟ, ᱩᱱ ᱡᱚᱠᱷᱚᱱ ᱚᱱᱟ ᱨᱮᱦᱚᱸ ᱤᱱᱠᱟᱢ ᱨᱮᱭᱟᱜ ᱢᱮᱱᱟᱜᱼᱟ᱾ ᱮᱠᱫᱚᱢ, ᱮᱠᱫᱚᱢ᱾ ᱱᱚᱣᱟ ᱵᱤᱫᱮᱥ ᱠᱚᱨᱮ ᱱᱚᱣᱟ ᱫᱚ ᱟᱹᱰᱤ ᱧᱩᱛᱩᱢ ᱢᱮᱱᱟᱜᱼᱟ᱾ ᱟᱹᱰᱤ, ᱵᱟᱝ, ᱟᱹᱰᱤ ᱫᱟᱢ ᱦᱚᱸ ᱟᱹᱰᱤ ᱫᱟᱢᱟ, ᱟᱹᱰᱤ ᱰᱷᱮᱨ, ᱟᱹᱰᱤ ᱜᱟᱱ ᱤᱱᱠᱟᱢ ᱦᱚᱸ ᱧᱟᱢᱚᱜᱼᱟ ᱚᱸᱰᱮ ᱠᱷᱚᱱ᱾ ᱟᱫᱚ ᱚᱱᱟ ᱡᱤᱱᱤᱥ ᱠᱚᱜᱮ ᱦᱚᱲ ᱢᱤᱫᱴᱮᱱ ᱚᱱᱟ ᱥᱤᱡᱚᱱᱟᱞ ᱡᱟᱦᱟᱸ ᱦᱩᱭᱩᱜ ᱠᱟᱱᱟ, ᱦᱮᱸ, ᱟᱠᱚ ᱫᱚ ᱚᱱᱟ ᱩᱞ ᱟᱢᱲᱟ ᱞᱮᱠᱟ ᱜᱮ ᱢᱮᱱᱟᱜᱼᱟ, ᱡᱚᱛᱚ ᱟᱢᱲᱟ ᱨᱮᱭᱟᱜ ᱦᱚᱸ ᱢᱮᱱᱟᱜᱼᱟ, ᱩᱞ ᱨᱮᱭᱟᱜ ᱦᱚᱸ ᱢᱮᱱᱟᱜᱼᱟ, ᱢᱩᱱᱜᱟᱹ ᱟᱲᱟᱜ ᱦᱚᱸ ᱩᱱᱟᱹᱜ ᱤᱭᱟᱹᱜᱼᱟ ᱢᱮᱱᱛᱮ, ᱥᱩᱴᱤ ᱨᱮᱭᱟᱜ ᱫᱟᱢ, ᱡᱟᱦᱟᱸ ᱫᱚ 80 ᱴᱟᱠᱟ, 90 ᱴᱟᱠᱟ ᱠᱤᱞᱳ᱾ ᱟᱫᱚ ᱚᱱᱟ ᱡᱤᱱᱤᱥ ᱜᱮ ᱩᱱᱠᱩ ᱫᱚ ᱚᱱᱟ ᱵᱩᱡᱷᱟᱹᱣ ᱟᱠᱚᱣᱟ ᱡᱮ ᱡᱟᱦᱟᱸᱭ ᱡᱩᱫᱤ ᱢᱚᱱᱮ ᱨᱤᱠᱤᱲ ᱠᱟᱛᱮ ᱢᱤᱫᱴᱮᱱ ᱴᱟᱨᱜᱮᱴ ᱫᱚ ᱦᱩᱭᱩᱜᱼᱟ ᱡᱮ ᱵᱟᱝ, ᱤᱧ ᱱᱮᱥ ᱫᱚ ᱚᱱᱟ ᱢᱩᱱᱜᱟᱹ ᱟᱲᱟᱜ ᱪᱟᱥ ᱠᱟᱛᱮ ᱜᱮ ᱱᱟᱦᱟᱜ ᱤᱧ ᱫᱚᱧ ᱤᱭᱟᱹᱭᱟ ᱱᱟᱦᱟᱜ, ᱦᱮᱸ ᱪᱮ? ᱢᱤᱫᱴᱮᱱ ᱴᱟᱨᱜᱮᱴ ᱫᱮᱠᱷᱟᱣ ᱦᱩᱭᱩᱜᱼᱟ᱾ ᱦᱳᱭ, ᱚᱱᱟ ᱫᱚ ᱴᱟᱨᱜᱮᱴ ᱫᱮᱠᱷᱟᱣ, ᱦᱳᱭ᱾ ᱱᱚᱣᱟ ᱛᱮ ᱱᱤᱱᱟᱹᱜ ᱦᱳᱭ, ᱵᱟᱝ, ᱦᱳᱭ, ᱦᱳᱭ, ᱤᱱᱟᱹᱜ ᱛᱮᱫ ᱦᱚᱸ ᱠᱚᱨᱟᱣ ᱢᱮ, ᱟᱨ ᱵᱟᱠᱷᱟᱱ ᱢᱟᱨᱠᱮᱴ ᱨᱮ ᱥᱟᱹᱨᱤ ᱫᱚ ᱫᱟᱢ, ᱟᱹᱰᱤ ᱫᱟᱢ, ᱟᱹᱰᱤ ᱫᱟᱢᱟ, ᱚᱱᱟ ᱰᱤᱢᱟᱱᱰ ᱢᱮᱱᱟᱜᱼᱟ ᱱᱚᱣᱟ ᱰᱤᱢᱟᱱᱰ ᱢᱮᱱᱟᱜᱼᱟ ᱱᱚᱣᱟ ᱨᱮᱭᱟᱜ᱾ ᱩᱱ ᱡᱚᱠᱷᱚᱱ ᱡᱟᱦᱟᱸ ᱥᱤᱡᱚᱱᱟᱞ ᱤᱭᱟᱹ ᱦᱩᱭᱩᱜᱼᱟ, ᱟᱲᱟᱜ ᱨᱮᱭᱟᱜ ᱢᱟ ᱟᱵᱚᱣᱟᱜ ᱢᱮᱱᱟᱜ ᱜᱮᱭᱟ, ᱤᱭᱟᱹ ᱨᱮᱭᱟᱜ ᱦᱚᱸ ᱩᱱ ᱡᱚᱠᱷᱚᱱ ᱫᱚ ᱟᱹᱰᱤ ᱵᱮᱥ ᱰᱤᱢᱟᱱᱰ ᱢᱮᱱᱟᱜᱼᱟ᱾ ᱟᱫᱚ ᱡᱟᱦᱟᱸ ᱤᱫᱤ ᱠᱟᱛᱮ ᱚᱱᱟ ᱞᱟᱹᱠᱛᱤᱜ ᱠᱟᱱᱟ, ᱩᱱᱠᱩ ᱚᱱᱟ ᱨᱮᱭᱟᱜ ᱜᱟᱹᱦᱤᱨ ᱤᱭᱟᱹ ᱫᱷᱟᱹᱵᱤᱡ ᱪᱟᱞᱟᱜ᱾ ᱱᱤᱛᱚᱜ ᱫᱚ ᱢᱚᱰᱮᱞ ᱵᱷᱤᱞᱮᱡᱽ ᱤᱭᱟᱹ ᱞᱮᱱᱠᱷᱟᱱ ᱚᱱᱟ ᱠᱚ ᱵᱟᱦᱨᱮ ᱵᱷᱮᱡᱟ ᱨᱮᱭᱟᱜ ᱦᱚᱸ ᱵᱮᱵᱚᱥᱛᱷᱟ ᱜᱟᱱᱚᱜ ᱛᱟᱵᱚᱱᱟ᱾ ᱜᱟᱱᱚᱜᱼᱟ᱾ ᱦᱳᱭ, ᱚᱱᱟ ᱨᱮᱭᱟᱜ ᱢᱤᱫᱴᱟᱝ ᱡᱟᱦᱟᱸ ᱢᱤᱫᱴᱟᱝ ᱥᱚᱢᱚᱥᱥᱟ ᱦᱤᱡᱩᱜᱼᱟ, ᱡᱟᱦᱟᱱᱟᱜ ᱜᱮᱵᱚᱱ ᱟᱨᱡᱟᱣᱮᱫᱼᱟ ᱵᱚᱱ, ᱚᱱᱟ ᱵᱩᱫᱽᱫᱷᱤ ᱫᱤᱥᱟᱹ ᱵᱟᱝ ᱠᱷᱟᱹᱛᱤᱨ ᱡᱮ ᱚᱱᱟ ᱵᱟᱦᱨᱮ ᱪᱤᱠᱟᱹᱧ ᱵᱷᱮᱡᱟᱭᱟ, ᱡᱟᱦᱟᱱᱟᱜ ᱜᱮ ᱥᱚᱵᱽᱡᱤ ᱠᱚ ᱦᱩᱭᱩᱜ ᱠᱟᱱ, ᱚᱱᱟ ᱨᱮᱭᱟᱜ ᱢᱚᱰᱮᱞ ᱵᱷᱤᱞᱮᱡᱽ ᱤᱭᱟᱹ ᱞᱮᱱᱠᱷᱟᱱ ᱚᱱᱟ ᱵᱮᱵᱚᱥᱛᱷᱟ ᱚᱴᱳᱢᱮᱴᱤᱠ ᱦᱤᱡᱩᱜᱼᱟ ᱥᱚᱨᱠᱟᱨ ᱯᱟᱥᱴᱟ ᱥᱮᱱ ᱠᱷᱚᱱ ᱜᱮ᱾ ᱥᱚᱨᱠᱟᱨ ᱯᱟᱥᱴᱟ ᱚᱱᱟ ᱮᱢᱚᱜ ᱵᱟᱫᱽᱫᱷᱚᱜᱼᱟᱭ ᱩᱱᱤ ᱚᱸᱰᱮ᱾ ᱢᱟᱱᱮ ᱚᱱᱟ ᱡᱤᱱᱤᱥ ᱟᱵᱚ ᱵᱟᱵᱚᱱ ᱠᱚᱨᱟᱣᱮᱫᱼᱟ ᱵᱚᱱ᱾ ᱛᱮᱦᱮᱧ ᱢᱚᱰᱮᱞ ᱵᱷᱤᱞᱮᱡᱽ ᱨᱮ ᱠᱷᱟᱹᱞᱤ ᱪᱟᱥᱵᱟᱥ ᱨᱮᱭᱟᱜ ᱥᱩᱢᱩᱝ ᱫᱚ ᱵᱟᱝ, ᱱᱚᱜᱼᱚᱭ ᱡᱮᱢᱚᱱ ᱚᱞ ᱯᱟᱲᱦᱟᱣ ᱨᱮᱭᱟᱜ ᱦᱚᱸ ᱢᱤᱫᱴᱟᱝ ᱡᱟᱦᱟᱸ ᱞᱟᱹᱠᱛᱤ ᱦᱩᱭᱩᱜ ᱠᱟᱱᱟ, ᱚᱱᱟ ᱦᱚᱸ ᱥᱠᱩᱞ ᱠᱚᱞᱮᱡᱽ ᱨᱮ ᱡᱟᱦᱟᱸ ᱞᱮᱠᱟ ᱠᱚ ᱤᱭᱟᱹᱜ ᱠᱟᱱᱟ ᱠᱚ, ᱟᱹᱛᱩ ᱨᱮᱱ ᱦᱚᱸ ᱡᱩᱫᱤ ᱠᱚᱲᱟ ᱜᱤᱫᱽᱨᱟᱹ ᱚᱱᱠᱟ ᱠᱚ ᱪᱷᱩᱴᱟᱹᱜ ᱠᱟᱱᱟ ᱠᱚ ᱵᱚᱞ ᱠᱷᱮᱞ ᱨᱮᱭᱟᱜ, ᱵᱚᱞ ᱠᱷᱮᱞ ᱧᱩᱛᱩᱢ ᱛᱮ ᱟᱨᱚ ᱢᱟᱱᱮ ᱤᱭᱟᱹ ᱵᱚᱱ ᱤᱭᱟᱹ ᱫᱟᱲᱮᱭᱟᱜᱼᱟ ᱵᱚᱱ, ᱱᱟᱱᱟ ᱦᱩᱱᱟᱹᱨ ᱠᱷᱮᱞ ᱱᱤᱛᱚᱜ ᱡᱟᱦᱟᱸ ᱚᱞᱤᱢᱯᱤᱠ ᱠᱚᱨᱮ ᱡᱟᱦᱟᱸ ᱠᱚ ᱪᱟᱞᱟᱜ ᱠᱟᱱᱟ, ᱚᱱᱟ ᱦᱤᱥᱟᱹᱵ ᱛᱮ ᱟᱵᱚ ᱵᱚᱱ ᱤᱭᱟᱹ ᱫᱟᱲᱮᱭᱟᱜᱼᱟ ᱵᱚᱱ᱾ Academy model. Academy model ᱡᱟᱦᱟᱸ ᱠᱚ ᱱᱟᱦᱟᱜ ᱠᱚ ᱵᱮᱨᱮᱫᱮᱜᱼᱟ ᱠᱚ, ᱚᱱᱟ ᱟᱵᱚ ᱞᱟᱹᱠᱛᱤᱜ ᱠᱟᱱᱟ᱾ ᱚᱱᱟ ᱟᱵᱚᱣᱟᱜ ᱥᱚᱝᱥᱛᱷᱟ ᱨᱮᱦᱚᱸ ᱦᱩᱭ ᱫᱟᱲᱮᱭᱟᱜᱼᱟ, ᱡᱮᱢᱚᱱ ᱟᱵᱚᱣᱟᱜ ᱱᱚᱰᱮ ᱟᱥᱮᱠᱟ ᱡᱟᱦᱟᱸ ᱢᱮᱱᱟᱜᱼᱟ, ᱚᱱᱟ ᱢᱟᱫᱽᱫᱷᱚᱢ ᱛᱮ ᱪᱤᱠᱟᱹᱭᱮᱱᱟ, ᱡᱮᱢᱚᱱ ᱚᱞ ᱯᱟᱲᱦᱟᱣ ᱥᱟᱶ ᱥᱟᱶᱛᱮ ᱢᱟᱱᱮ ᱵᱚᱞ ᱮᱱᱮᱡ ᱠᱚᱦᱚᱸ ᱵᱚᱱ ᱤᱭᱟᱹ ᱫᱟᱲᱮᱭᱟᱜᱼᱟ, ᱥᱟᱝᱥᱠᱨᱤᱛᱤᱠ ᱨᱮᱭᱟᱜ ᱡᱟᱦᱟᱸ ᱵᱟᱡᱟ ᱠᱚ ᱮᱢᱟᱱ ᱠᱚ ᱵᱟᱧᱪᱟᱣ ᱫᱚᱦᱚ ᱨᱮᱭᱟᱜ᱾ ᱱᱤᱛᱚᱜ ᱚᱱᱟ ᱨᱮᱭᱟᱜ ᱦᱚᱸ ᱢᱮᱱᱟᱜ ᱜᱮᱭᱟ, ᱠᱤᱱᱛᱩ ᱚᱱᱟ ᱠᱚ ᱵᱟᱹᱭ ᱵᱟᱹᱭ ᱛᱮᱠᱚ ᱦᱤᱲᱤᱧ ᱤᱫᱤᱭᱮᱫ ᱛᱟᱵᱚᱱᱟ᱾ ᱛᱤᱨᱭᱳ ᱠᱚ, ᱵᱟᱱᱟᱢ ᱠᱚ, ᱛᱩᱢᱫᱟᱜ, ᱴᱟᱢᱟᱠ, ᱚᱱᱟ ᱪᱮᱫᱚᱜ ᱨᱮᱭᱟᱜ ᱵᱟᱹᱲᱤᱡ ᱡᱤᱱᱤᱥ ᱫᱚ ᱵᱟᱝ ᱠᱟᱱᱟ᱾ ᱚᱱᱟ ᱡᱟᱦᱟᱸ ᱛᱤᱱᱟᱹᱜ ᱮᱢ ᱪᱮᱫᱟ, ᱩᱱᱟᱹᱜ ᱯᱷᱟᱭᱫᱟ ᱨᱮᱢ ᱛᱟᱦᱮᱱᱟ ᱟᱨ ᱪᱮᱫ᱾ ᱟᱨ ᱚᱱᱟ ᱫᱚ ᱢᱚᱰᱮᱞ ᱵᱷᱤᱞᱮᱡᱽ ᱡᱟᱦᱟᱸ ᱛᱤᱥ ᱜᱮ ᱵᱮᱱᱟᱜᱼᱟ, ᱡᱟᱦᱟᱸ ᱜᱮ ᱱᱟᱦᱟᱜ ᱡᱟᱦᱟᱱᱟᱜ ᱤᱭᱟᱹᱜ ᱠᱟᱱᱟ, ᱚᱱᱟ ᱢᱟᱫᱽᱫᱷᱚᱢ ᱛᱮᱜᱮ ᱵᱟᱦᱨᱮ ᱦᱚᱸ ᱚᱰᱚᱠᱚᱜᱼᱟ᱾ ᱚᱰᱚᱠᱚᱜᱼᱟ᱾ ᱦᱳᱭ᱾ ᱠᱟᱛᱷᱟ ᱫᱚ ᱱᱟᱦᱟᱜ, ᱢᱟᱱᱮ, ᱟᱵᱚ ᱦᱩᱭ ᱫᱟᱲᱮᱭᱟᱜᱼᱟ, ᱟᱵᱚ ᱴᱮᱞᱮᱱᱴ ᱢᱮᱱᱟᱜ ᱜᱮᱭᱟ᱾ ᱢᱮᱱᱟᱜ ᱜᱮᱭᱟ, ᱦᱳᱭ, ᱢᱮᱱᱟᱜᱼᱟ, ᱢᱮᱱᱟᱜᱼᱟ᱾ ᱚᱱᱟ ᱚᱠᱟᱛᱮ, ᱪᱮᱫ ᱞᱮᱠᱟᱛᱮ ᱚᱱᱟ ᱦᱟᱸᱰᱮ ᱞᱟᱭᱤᱱ ᱟᱯ ᱦᱩᱭᱩᱜᱼᱟ, ᱪᱮᱛᱟᱱ ᱞᱮᱵᱮᱞ ᱛᱮ ᱤᱫᱤ ᱦᱩᱭᱩᱜᱼᱟ, ᱚᱱᱟ ᱜᱮ ᱱᱟᱦᱟᱜ ᱢᱮᱱ ᱤᱭᱟᱹ ᱫᱚ ᱟᱨ ᱪᱮᱫ᱾ ᱢᱟᱱᱮ ᱠᱟᱛᱷᱟ ᱫᱚ ᱱᱟᱦᱟᱜ ᱚᱱᱟ ᱱᱤᱭᱟᱹ ᱟᱵᱚ ᱫᱚ ᱥᱮᱢᱤᱱᱟᱨ ᱠᱚᱨᱟᱣ ᱦᱩᱭ ᱟᱵᱚᱱᱟ᱾ ᱦᱳᱭ, ᱦᱳᱭ, ᱥᱮᱢᱤᱱᱟᱨ ᱠᱚᱨᱟᱣ ᱦᱩᱭ ᱟᱵᱚᱱᱟ᱾ ᱢᱟᱱᱮ ᱟᱹᱛᱩ ᱨᱮᱭᱟᱜ ᱦᱚᱸ ᱢᱤᱫᱴᱟᱝ ᱦᱩᱭᱩᱜ ᱠᱟᱱᱟ ᱥᱮ, ᱚᱱᱟ ᱥᱟᱶ ᱥᱟᱶᱛᱮ ᱱᱩᱠᱩ ᱡᱮᱢᱚᱱ ᱵᱟᱦᱨᱮ ᱠᱚᱨᱮᱱᱟᱜ ᱚᱴᱳᱢᱮᱴᱤᱠ ᱚᱱᱟ ᱪᱟᱞᱟᱣ ᱞᱮᱱᱠᱷᱟᱱ ᱠᱚ ᱴᱷᱤᱠᱟᱹᱭᱟ ᱱᱟᱦᱟᱜ, ᱭᱟ ᱠᱟᱫᱢᱟ ᱨᱮ ᱱᱚᱝᱠᱟ ᱠᱚ ᱯᱨᱳᱜᱨᱟᱢᱮᱫ ᱫᱚ, ᱱᱚᱰᱮ ᱱᱚᱝᱠᱟ ᱠᱚ ᱪᱟᱞᱟᱣᱮᱫ, ᱮᱸᱰᱮᱠᱷᱟᱱ ᱫᱚ ᱚᱱᱟ ᱦᱤᱥᱟᱹᱵ ᱛᱮᱜᱮ ᱡᱩᱲᱟᱹᱜ ᱛᱮ ᱩᱱᱠᱩ ᱦᱚᱸ ᱛᱟᱭᱚᱢ ᱫᱚᱠᱚ ᱧᱮᱞᱟ, ᱵᱟᱝ ᱜᱮ ᱯᱷᱟᱭᱫᱟ᱾ ᱟᱹᱰᱤ ᱦᱚᱲ ᱱᱚᱣᱟ, ᱢᱟᱱᱮ, ᱢᱮᱱ ᱠᱟᱛᱷᱟ ᱫᱚ ᱱᱚᱣᱟ ᱨᱮ ᱤᱧ ᱡᱟᱦᱟᱸ, ᱢᱟᱱᱮ, ᱠᱟᱛᱷᱟ ᱫᱚ ᱱᱟᱦᱟᱜ ᱱᱚᱣᱟ ᱫᱚ ᱤᱧᱟᱹᱜ ᱫᱚ ᱫᱤᱢᱟᱜᱽ ᱨᱮ ᱦᱮᱡ ᱟᱠᱟᱱᱟ ᱟᱫᱚᱨᱥ ᱜᱨᱟᱢ ᱭᱳᱡᱚᱱᱟ, ᱡᱟᱦᱟᱸ ᱥᱚᱨᱠᱟᱨ ᱱᱟᱦᱟᱜ ᱮ ᱪᱟᱞᱟᱣ, ᱥᱚᱨᱠᱟᱨ ᱪᱟᱞᱟᱣᱟ, ᱚᱱᱟ ᱫᱚ ᱱᱟᱦᱟᱜ ᱩᱱᱤ ᱜᱮ ᱱᱟᱦᱟᱜ ᱪᱟᱞᱟᱣᱟ᱾ ᱢᱚᱰᱮᱞ ᱥᱟᱱᱛᱟᱞ ᱫᱚ ᱱᱚᱣᱟ ᱠᱷᱟᱹᱛᱤᱨ, ᱡᱮᱦᱮᱛᱩ ᱡᱟᱦᱟᱸ ᱨᱮ ᱟᱵᱚ ᱡᱟᱹᱥᱛᱤ ᱥᱟᱱᱛᱟᱲ ᱢᱮᱱᱟᱜ ᱵᱚᱱᱟ, ᱟᱵᱚᱣᱟᱜ ᱥᱩᱫᱷᱩ ᱤᱧ ᱫᱚ ᱞᱟᱭᱼᱞᱟᱠᱪᱟᱨ ᱛᱮᱫ ᱱᱟᱦᱟᱜ ᱤᱧ ᱮᱰ ᱟᱠᱟᱫᱼᱟ, ᱵᱟᱫ ᱵᱟᱹᱠᱤ ᱫᱚ ᱡᱤᱱᱤᱥ ᱫᱚ ᱚᱱᱟ ᱠᱟᱱ ᱜᱮᱭᱟ᱾ ᱢᱮᱱᱠᱷᱟᱱ ᱟᱵᱚ ᱱᱚᱣᱟ ᱱᱤᱭᱟᱹ ᱪᱟᱨᱪᱟ ᱵᱟᱵᱚ ᱪᱟᱨᱪᱟ, ᱮᱵᱚᱝ ᱥᱚᱨᱠᱟᱨᱟᱜ ᱱᱚᱣᱟ ᱡᱩᱫᱤ ᱡᱟᱦᱟᱸᱭ ᱠᱟᱹᱢᱤᱭᱟᱭ, ᱠᱚᱨᱟᱣᱟᱭ, ᱱᱚᱣᱟ ᱞᱟᱹᱜᱤᱫ ᱫᱚ ᱥᱯᱮᱥᱟᱞ ᱯᱷᱟᱱᱰ ᱢᱮᱱᱟᱜᱼᱟ᱾ ᱯᱷᱟᱱᱰ ᱢᱮᱱᱟᱜᱼᱟ, ᱵᱟᱝ, ᱚᱱᱮ ᱚᱱᱟ ᱡᱤᱱᱤᱥ ᱜᱮ, ᱚᱱᱟ ᱢᱟᱱᱮ ᱱᱩᱠᱩ ᱡᱩᱫᱤ ᱠᱚ ᱨᱤᱠᱤᱲᱚᱜ ᱠᱟᱱᱟ, ᱤᱱᱟᱹᱠᱷᱟᱱ ᱯᱷᱟᱱᱰ ᱟᱹᱜᱩ ᱫᱚ ᱠᱳᱱᱳ ᱢᱟᱨᱟᱝ ᱡᱤᱱᱤᱥ ᱫᱚ ᱵᱟᱝ ᱠᱟᱱᱟ᱾ ᱟᱨ ᱵᱟᱫᱽᱫᱷᱚᱜᱼᱟᱭ ᱠᱟᱛᱷᱟ ᱫᱚ᱾ ᱵᱟᱫᱽᱫᱷᱚᱜᱼᱟᱭ ᱥᱚᱨᱠᱟᱨ᱾ ᱥᱮ ᱵᱟᱝ? ᱮᱠᱫᱚᱢ, ᱮᱠᱫᱚᱢ᱾ ᱦᱳᱭ, ᱦᱳᱭ, ᱟᱫᱚ ᱚᱱᱮ ᱚᱱᱟ ᱡᱤᱱᱤᱥ ᱜᱮ, ᱟᱫᱚ ᱚᱱᱟ ᱡᱤᱱᱤᱥ ᱜᱮ ᱱᱩᱠᱩᱣᱟᱜ ᱵᱚᱦᱚᱜ ᱨᱮ ᱥᱟᱢᱵᱟᱣ ᱦᱩᱭ ᱟᱵᱚᱱᱟ ᱟᱵᱚ ᱫᱚ ᱟᱨ ᱪᱮᱫ᱾ ᱡᱚᱛᱚ ᱜᱮ ᱡᱟᱦᱟᱸᱭ ᱜᱮ ᱱᱟᱦᱟᱜ ᱤᱭᱟᱹᱭᱮᱫᱼᱟ ᱠᱚ, ᱤᱭᱟᱹ ᱠᱚ ᱱᱟᱦᱟᱜ᱾ ᱱᱤᱛᱚᱜ ᱡᱮᱢᱚᱱ ᱱᱟᱦᱟᱜ ᱱᱚᱜᱼᱚᱭ ᱤᱭᱟᱹ ᱠᱚ ᱨᱮᱱᱟᱜ ᱯᱟᱞᱮ ᱠᱷᱟᱱ ᱠᱷᱩᱵ ᱤᱭᱟᱹ ᱪᱟᱞᱟᱜ ᱠᱟᱱᱟ, ᱡᱮᱨᱮᱲ ᱯᱚᱛᱟᱣ ᱨᱮᱭᱟᱜ ᱡᱟᱦᱟᱸ ᱱᱟᱦᱟᱜ, ᱦᱮᱸ ᱪᱮ, ᱚᱱᱟ ᱦᱚᱸ ᱟᱹᱰᱤ ᱨᱚᱠᱚᱢ ᱛᱮᱠᱚ ᱤᱭᱟᱹᱭᱮᱫ ᱜᱮᱭᱟ ᱠᱚ᱾ ᱢᱟᱱᱮ ᱥᱳᱥᱟᱞ ᱢᱤᱰᱤᱭᱟ ᱨᱮ ᱛᱮᱦᱮᱧ ᱤᱭᱩᱴᱤᱭᱩᱵ ᱨᱮ ᱮᱠᱫᱚᱢ, ᱥᱟᱱᱛᱟᱲᱟᱜ ᱡᱮᱨᱮᱲ ᱯᱚᱛᱟᱣ ᱟᱹᱰᱤ ᱪᱚᱨᱪᱟ ᱨᱮ ᱢᱮᱱᱟᱜᱼᱟ᱾ ᱟᱹᱰᱤ ᱪᱚᱨᱪᱟ ᱨᱮ ᱢᱮᱱᱟᱜᱼᱟ, ᱚᱠᱟ ᱠᱚᱨᱮ ᱥᱤᱨᱯᱷᱟᱹ ᱠᱚᱠᱚ ᱫᱚᱦᱚ ᱟᱠᱟᱫ ᱱᱟᱦᱟᱜ, ᱚᱠᱟᱨᱮ ᱚᱱᱟ ᱫᱚ ᱤᱭᱟᱹ ᱠᱟᱛᱮ ᱵᱷᱮᱡᱟ ᱦᱩᱭᱩᱜᱼᱟ, ᱚᱱᱟ ᱥᱤᱥᱴᱮᱢ ᱨᱮ᱾ ᱟᱫᱚ ᱚᱱᱟ ᱦᱚᱲ, ᱟᱹᱰᱤ ᱦᱚᱲ ᱵᱟᱠᱚ ᱵᱟᱰᱟᱭᱟ ᱡᱮ ᱟᱢ ᱯᱟᱪᱷᱮᱫ ᱚᱱᱟ ᱢᱟ ᱠᱚᱱᱴᱮᱥᱴ ᱨᱮ ᱫᱟᱲᱮᱜ ᱜᱮᱛᱟᱢ, ᱦᱮᱸ ᱪᱮ? ᱟᱢ ᱫᱚ ᱤᱭᱟᱹ ᱠᱟᱛᱮ ᱵᱷᱮᱡᱟ ᱠᱟᱜ ᱢᱮ, ᱟᱢ ᱫᱚ ᱦᱳᱣᱟᱴᱥᱮᱯ ᱤᱭᱟᱹ ᱠᱟᱛᱮ ᱵᱷᱮᱡᱟ ᱠᱟᱜ ᱢᱮ ᱚᱸᱰᱮ ᱫᱚ ᱟᱠᱚᱣᱟᱜ ᱤᱭᱟᱹ ᱨᱮ, ᱦᱮᱸ ᱪᱮ? ᱟᱫᱚ ᱚᱱᱟ ᱠᱚᱦᱚᱸ ᱟᱹᱰᱤ ᱡᱤᱱᱤᱥ ᱵᱟᱠᱚ ᱵᱟᱲᱟᱭ ᱠᱟᱱ ᱛᱟᱵᱚᱱᱟ᱾ ᱢᱟᱱᱮ ᱚᱱᱟ ᱡᱤᱱᱤᱥ ᱠᱚᱜᱮ ᱤᱭᱟᱹ ᱠᱟᱛᱮ, ᱚᱱᱟ ᱫᱚ ᱡᱳᱜᱟᱡᱳᱜᱽ ᱠᱟᱛᱮ᱾ ᱮᱠᱫᱚᱢ, ᱮᱠᱫᱚᱢ᱾ ᱚᱱᱟ, ᱱᱚᱜᱼᱚ ᱱᱟ ᱞᱟᱹᱜᱤᱫ ᱛᱮ ᱟᱨᱦᱚᱸ ᱢᱤᱫᱴᱟᱝ ᱤᱧ ᱱᱟᱦᱟᱜ ᱤᱧ ᱩᱭᱦᱟᱹᱨ ᱟᱠᱟᱫᱼᱟ, ᱚᱱᱟ ᱟᱢ ᱠᱟᱹᱡ ᱡᱩᱴᱤᱡ ᱟᱹᱧ ᱢᱮ᱾ ᱡᱮ ᱤᱧ ᱱᱚᱜᱼᱚᱭ ᱡᱮ ᱥᱮᱢᱤᱱᱟᱨ ᱴᱟᱭᱤᱯ, ᱟᱫᱚ ᱤᱧ ᱫᱩᱧ ᱩᱭᱦᱟᱹᱨ ᱟᱠᱟᱫᱼᱟ ᱡᱮ ᱟᱵᱚ ᱥᱮᱫᱟᱭ ᱠᱚ ᱞᱟᱹᱭᱟ, ᱟᱸᱡᱚᱢ, ᱟᱯᱮ ᱦᱚᱸ ᱛᱤᱱᱟᱹᱜ ᱱᱟᱦᱟᱜ ᱟᱯᱮ ᱥᱚᱢᱚᱭ ᱛᱟᱦᱮᱸ ᱠᱟᱱᱟ ᱥᱮ ᱵᱟᱝ, ᱚᱱᱟ ᱦᱚᱸᱢ ᱞᱟᱹᱭᱟ, ᱡᱮ ᱥᱮᱫᱟᱭ ᱫᱚ ᱯᱤᱸᱰᱟᱹ ᱫᱩᱲᱩᱵ ᱛᱟᱦᱮᱸ ᱠᱟᱱᱟ᱾ ᱟᱹᱛᱩ ᱨᱮ ᱟᱹᱭᱩᱵ ᱵᱮᱲᱟ ᱡᱚᱛᱚ ᱜᱮ ᱯᱤᱸᱰᱟᱹ ᱫᱩᱲᱩᱵ ᱠᱟᱛᱮᱫ, ᱢᱟᱱᱮ ᱵᱮᱥ ᱵᱟᱹᱲᱤᱡ ᱠᱚ ᱪᱚᱨᱪᱟᱭᱟ᱾ ᱵᱮᱥ ᱵᱟᱹᱲᱤᱡ ᱠᱚ ᱪᱚᱨᱪᱟ ᱛᱟᱦᱮᱸᱫ, ᱟᱹᱛᱩ ᱨᱮ ᱪᱮᱫ ᱞᱮᱠᱟ ᱵᱚ ᱪᱤᱠᱟᱹᱭᱟ, ᱦᱟᱱᱟ ᱱᱟᱣᱟ ᱡᱟᱦᱟᱸ ᱨᱮᱱᱟᱜ ᱥᱩᱠ ᱫᱩᱠ ᱵᱮᱥ ᱵᱟᱹᱲᱤᱡ ᱠᱚ ᱪᱚᱨᱪᱟ ᱛᱟᱦᱮᱸᱫ᱾ ᱛᱮᱦᱮᱧ ᱚᱱᱟ ᱡᱤᱱᱤᱥ ᱵᱟᱹᱱᱩᱜ ᱟᱱᱟ᱾ ᱟᱫᱚ ᱟᱹᱛᱩ ᱨᱮ ᱚᱱᱟ ᱡᱩᱫᱤ ᱠᱚᱨᱟᱜᱼᱟ, ᱚᱱᱟ ᱪᱮᱫ ᱞᱮᱠᱟᱜᱼᱟ? ᱚᱸᱰᱮ ᱠᱷᱚᱱ ᱮᱦᱚᱵ, ᱢᱟᱱᱮ ᱥᱮᱢᱤᱱᱟᱨ ᱫᱚ ᱪᱤᱠᱟᱹᱜ ᱠᱟᱱᱟ? ᱦᱳᱭ, ᱥᱮᱢᱤᱱᱟᱨ ᱫᱚ ᱱᱟᱦᱟᱜ ᱟᱹᱰᱤ ᱥᱮᱬᱟ ᱞᱮᱵᱮᱞ ᱵᱟᱝ ᱜᱮ, ᱥᱮᱢᱤᱱᱟᱨ ᱫᱚ ᱢᱤᱫᱴᱟᱝ ᱟᱹᱛᱩ ᱨᱮᱱ ᱫᱚ ᱵᱟᱝ ᱜᱮ, ᱚᱱᱟ ᱫᱚ ᱦᱳᱭ, ᱦᱳᱭ, ᱥᱮᱬᱟ, ᱦᱳᱭ᱾ ᱥᱮᱬᱟ ᱚᱱᱟ ᱫᱚ᱾ ᱟᱹᱛᱩ ᱞᱮᱵᱮᱞ ᱤᱧ ᱫᱩᱧ ᱢᱮᱱᱟ, ᱯᱤᱸᱰᱟᱹ ᱫᱩᱲᱩᱵ, ᱯᱤᱸᱰᱟᱹ ᱫᱩᱲᱩᱵ ᱚᱱᱟ ᱫᱚ, ᱦᱳᱭ, ᱚᱱᱮ ᱚᱱᱟ ᱜᱮ ᱱᱟᱦᱟᱜ ᱯᱤᱸᱰᱟᱹ ᱫᱩᱲᱩᱵ ᱮᱠᱫᱚᱢ ᱟᱹᱰᱤ ᱞᱟᱹᱠᱛᱤᱭᱟᱱᱟ᱾ ᱡᱟᱦᱟᱸ ᱞᱮᱠᱟ ᱯᱤᱸᱰᱟᱹ ᱫᱩᱲᱩᱵ ᱛᱟᱞᱟ ᱛᱮᱜᱮ ᱱᱟᱦᱟᱜ ᱟᱹᱰᱤ ᱠᱤᱪᱷᱩ ᱦᱚᱲᱟᱜ ᱢᱚᱱᱮᱨᱮ ᱚᱠᱟ ᱩᱭᱦᱟᱹᱨ ᱢᱮᱱᱟᱜᱼᱟ, ᱚᱱᱟ ᱠᱚ ᱚᱸᱰᱮ ᱠᱚ ᱥᱚᱫᱚᱨ ᱫᱟᱲᱮᱭᱟᱜᱼᱟ ᱠᱚ᱾ ᱟᱨ ᱚᱱᱟ ᱟᱫᱟᱱ ᱯᱨᱚᱫᱟᱱ ᱡᱚᱛᱚ ᱠᱷᱚᱱ ᱵᱟᱝ ᱦᱩᱭᱩᱜ ᱠᱟᱱ ᱛᱟᱵᱚᱱᱟ, ᱟᱹᱰᱤ ᱦᱚᱲ ᱫᱚ ᱵᱟᱝ ᱵᱟᱲᱟᱭ ᱠᱷᱟᱹᱛᱤᱨ ᱜᱮ ᱛᱷᱤᱨ ᱛᱷᱟᱨ ᱠᱚᱜᱼᱟ ᱠᱚ᱾ ᱟᱨᱚ ᱡᱩᱫᱤ ᱦᱩᱭ ᱫᱟᱲᱮᱭᱟᱜᱼᱟ, ᱩᱱᱤ ᱴᱷᱮᱱ ᱪᱮᱫ ᱡᱤᱱᱤᱥ ᱢᱮᱱᱟᱜ ᱜᱮᱭᱟ ᱱᱟᱦᱟᱜ, ᱦᱮᱸ ᱪᱮ? ᱟᱫᱚ ᱚᱱᱮ ᱚᱱᱟ ᱯᱤᱸᱰᱟᱹ ᱫᱩᱲᱩᱵ ᱢᱟᱫᱽᱫᱷᱚᱢ ᱛᱮᱜᱮ ᱵᱮᱥ ᱡᱤᱱᱤᱥ ᱪᱚᱨᱪᱟ ᱚᱰᱚᱠᱚᱜᱼᱟ ᱟᱨ ᱵᱮᱥ ᱡᱤᱱᱤᱥ ᱯᱟᱸᱡᱟ ᱦᱚᱸᱠᱚ ᱯᱟᱸᱡᱟ ᱧᱟᱢᱟ, ᱥᱟᱞᱟ ᱧᱟᱢᱟ ᱠᱚ᱾ ᱟᱨ ᱚᱱᱟ ᱫᱚ ᱟᱹᱰᱤ ᱞᱟᱹᱠᱛᱤᱜ ᱠᱟᱱᱟ ᱱᱤᱛᱚᱜᱟᱜ ᱥᱚᱢᱚᱭ ᱨᱮ᱾ ᱠᱤᱪᱷᱩ ᱮᱠ ᱟᱫᱷ ᱜᱷᱚᱱᱴᱟ ᱡᱟᱦᱟᱸ ᱜᱮ, ᱡᱟᱦᱟᱸ ᱨᱮ ᱵᱟᱝ ᱫᱩᱲᱩᱵ ᱠᱟᱛᱮ, ᱮᱠ ᱛᱚ ᱯᱤᱸᱰᱟᱹ ᱫᱩᱲᱩᱵ ᱠᱤᱝᱵᱟ ᱟᱯᱱᱟᱨᱟᱜ ᱠᱞᱟᱵᱽ ᱠᱚ ᱡᱟᱦᱟᱸ ᱠᱚᱨᱮ ᱢᱮᱱᱟᱜᱼᱟ, ᱠᱞᱟᱵᱽ ᱠᱚᱨᱮ, ᱚᱱᱟ ᱠᱚᱨᱮ ᱢᱟᱱᱮ ᱫᱩᱯᱲᱩᱵ ᱫᱚ ᱟᱹᱰᱤ ᱞᱟᱹᱠᱛᱤ ᱠᱟᱱᱟ᱾ ᱟᱹᱰᱤ ᱞᱟᱹᱠᱛᱤ ᱠᱟᱱ ᱛᱟᱦᱮᱸᱫ᱾ ᱯᱤᱸᱰᱟᱹ ᱫᱩᱲᱩᱵ ᱨᱮᱭᱟᱜ ᱜᱮ ᱱᱤᱛᱚᱜ ᱫᱚ ᱢᱤᱫᱴᱟᱝ ᱢᱚᱰᱮᱞ ᱵᱷᱤᱞᱮᱡᱽ ᱞᱮᱠᱟᱛᱮ ᱢᱤᱫᱴᱟᱝ ᱤᱭᱟᱹ ᱠᱟᱛᱮ, ᱪᱮᱫ ᱵᱚᱱ ᱢᱮᱱᱟ, ᱡᱮ ᱡᱟᱦᱟᱸ ᱠᱞᱟᱵᱽ ᱨᱮ ᱥᱮᱱ ᱠᱟᱛᱮ ᱫᱩᱲᱩᱵ ᱠᱟᱛᱮ ᱵᱮᱥ ᱡᱤᱱᱤᱥ ᱪᱚᱨᱪᱟ ᱦᱟᱹᱴᱤᱧ ᱫᱟᱲᱮᱭᱟᱜᱼᱟ᱾ ᱟᱨ ᱚᱱᱟ ᱨᱮᱭᱟᱜ ᱤᱭᱟᱹ ᱠᱟᱱ ᱜᱮᱭᱟ ᱱᱟᱦᱟᱜ, ᱚᱱᱟ ᱫᱚ ᱢᱚᱰᱮᱞ ᱵᱷᱤᱞᱮᱡᱽ ᱨᱮᱭᱟᱜ ᱢᱤᱫᱴᱟᱝ, ᱚᱱᱟ ᱦᱚᱸ ᱢᱤᱫᱴᱟᱝ ᱯᱟᱨᱴ ᱠᱟᱱᱟ ᱱᱟᱦᱟᱜ᱾ ᱵᱟᱝ, ᱟᱵᱚ ᱱᱚᱰᱮ ᱫᱚ ᱱᱟᱦᱟᱜ ᱠᱟᱛᱷᱟ ᱫᱚ ᱢᱮᱱ ᱜᱟᱱᱚᱜᱼᱟ, ᱠᱞᱟᱵᱽ ᱚᱲᱟᱜ ᱨᱮ ᱮᱠᱫᱚᱢ ᱥᱟᱯᱷᱤᱥᱤᱭᱮᱱᱴ ᱡᱟᱭᱜᱟ ᱦᱚᱸ, ᱟᱹᱰᱤ ᱥᱟᱯᱷᱤᱥᱤᱭᱮᱱᱴ ᱡᱟᱭᱜᱟ ᱢᱮᱱᱟᱜᱼᱟ᱾ 50 ᱦᱚᱲ ᱫᱚ ᱟᱹᱰᱤ ᱟᱨᱟᱢ ᱛᱮᱵᱚᱱ ᱫᱩᱲᱩᱵ ᱫᱟᱲᱮᱭᱟᱜᱼᱟ, ᱪᱟᱨᱪᱟ ᱫᱟᱲᱮᱭᱟᱜᱼᱟ ᱵᱚᱱ᱾ ᱪᱟᱨᱪᱟ ᱫᱟᱲᱮᱭᱟᱜᱼᱟ ᱵᱚᱱ᱾ ᱟᱨ ᱚᱱᱟ ᱪᱟᱨᱪᱟ ᱮᱦᱚᱵ ᱞᱮᱱ ᱮᱱᱟᱝ ᱜᱮ ᱵᱮᱥ ᱡᱤᱱᱤᱥ ᱨᱮᱭᱟᱜ ᱪᱟᱨᱪᱟ ᱦᱤᱡᱩᱜ ᱛᱟᱵᱚᱱᱟ᱾ ᱵᱟᱹᱲᱤᱡ ᱡᱤᱱᱤᱥ ᱡᱟᱦᱟᱸ ᱛᱤᱱᱟᱹᱜ ᱦᱩᱭᱩᱜ ᱠᱟᱱᱟ, ᱚᱱᱟ ᱠᱚᱫᱚ ᱚᱸᱰᱮ ᱠᱷᱚᱱ ᱜᱮ ᱥᱟᱦᱟᱜ ᱨᱮᱭᱟᱜ ᱤᱭᱟᱹ ᱦᱚᱸᱵᱚᱱ ᱤᱭᱟᱹ ᱫᱟᱲᱮᱭᱟᱜᱼᱟ, ᱡᱮ ᱪᱮᱫ ᱞᱮᱠᱟ ᱛᱟᱵᱚᱱ᱾ ᱢᱟᱱᱮ ᱡᱤᱱᱤᱥᱴᱟ ᱟᱹᱛᱩ ᱨᱮᱫᱚ ᱱᱟᱦᱟᱜ ᱢᱟᱱᱮ ᱱᱚᱝᱠᱟᱜ ᱠᱟᱱᱟ ᱛᱚ, ᱡᱮ ᱪᱟᱨᱪᱟ ᱵᱟᱹᱱᱩᱜ ᱛᱮ ᱵᱮᱥ ᱦᱚᱸ ᱚᱱᱠᱟ ᱠᱟᱱᱟ, ᱵᱟᱹᱲᱤᱡ ᱦᱚᱸ ᱚᱱᱠᱟ ᱠᱟᱱᱟ, ᱡᱚᱛᱚ ᱜᱮ ᱥᱚᱢᱟᱱ ᱟᱠᱟᱱᱟ᱾ ᱩᱱᱠᱩ ᱫᱚᱠᱚ ᱩᱭᱦᱟᱹᱨᱟ ᱡᱮ ᱱᱚᱣᱟ ᱫᱚ ᱟᱞᱮᱭᱟᱜ ᱫᱚ ᱢᱤᱫᱴᱟᱝ ᱯᱚᱨᱚᱢᱯᱚᱨᱟ ᱞᱮᱠᱟ᱾ ᱦᱮᱸ ᱪᱮ? ᱦᱮᱸ, ᱚᱱᱮ ᱚᱱᱟ ᱜᱮ ᱟᱨ ᱪᱮᱫ᱾ ᱡᱟᱠ, ᱟᱫᱚ ᱚᱱᱛᱚᱛᱚ ᱱᱚᱣᱟ ᱚᱞ ᱨᱮᱱᱟᱝ ᱢᱮᱱ ᱩᱫᱽᱫᱮᱥᱥᱚ ᱦᱚᱸ ᱤᱧᱟᱹᱜ ᱫᱚ ᱱᱚᱣᱟ ᱦᱚᱸ ᱠᱟᱱᱟ ᱱᱟᱦᱟᱜ, ᱡᱮ ᱚᱱᱛᱚᱛᱚ ᱪᱟᱨᱪᱟ ᱵᱚ ᱮᱦᱚᱵᱟ᱾ ᱦᱳᱭ, ᱦᱳᱭ, ᱮᱠᱫᱚᱢ, ᱦᱚᱸ, ᱢᱚᱰᱮᱞ ᱵᱷᱤᱞᱮᱡᱽ ᱨᱮᱭᱟᱜ ᱤᱭᱟᱹ ᱫᱚ ᱪᱟᱨᱪᱟ ᱯᱤᱸᱰᱟᱹ ᱫᱩᱲᱩᱵ ᱞᱮᱠᱟᱛᱮ, ᱦᱮᱸ ᱪᱮ, ᱠᱞᱟᱵᱽ ᱫᱩᱲᱩᱵ ᱞᱮᱠᱟᱛᱮ ᱫᱚ ᱟᱹᱰᱤ ᱞᱟᱹᱠᱛᱤ ᱠᱟᱱᱟ ᱟᱨ ᱮᱦᱚᱵ ᱞᱟᱹᱠᱛᱤ ᱠᱟᱱᱟ᱾ ᱛᱟᱞᱟ ᱛᱟᱞᱟ ᱠᱚᱨᱮ, ᱵᱟᱝ ᱨᱮᱦᱚᱸ 3 ᱪᱟᱸᱫᱚ, 6 ᱪᱟᱸᱫᱚ ᱨᱮ ᱢᱤᱫ ᱵᱟᱨ ᱫᱷᱟᱣ ᱫᱚ ᱦᱩᱭᱩᱜ ᱞᱟᱹᱠᱛᱤ ᱠᱟᱱᱟ, ᱫᱩᱲᱩᱵ, ᱦᱮᱸ ᱪᱮ? ᱛᱚᱵᱮ ᱮᱱᱟᱝ ᱜᱮ ᱱᱟᱦᱟᱜ ᱚᱸᱰᱮ ᱪᱚᱨᱪᱟ ᱢᱟᱫᱽᱫᱷᱚᱢ ᱛᱮ ᱟᱨᱚ ᱪᱮᱫ ᱠᱚᱵᱚᱱ ᱩᱭᱦᱟᱹᱨ ᱧᱟᱢᱮᱫᱼᱟ ᱱᱟᱦᱟᱜ, ᱵᱟᱹᱭ ᱵᱟᱹᱭ ᱛᱮ ᱩᱱᱠᱩ ᱫᱚ ᱟᱹᱭᱩᱨ ᱤᱫᱤ ᱠᱚᱣᱟ ᱱᱟᱦᱟᱜ, ᱱᱚᱰᱮ ᱡᱟᱦᱟᱸ ᱞᱮᱠᱟᱢ ᱚᱞ ᱟᱠᱟᱫ ᱱᱟᱦᱟᱜ, ᱦᱮᱸ ᱪᱮ, ᱚᱱᱟ ᱠᱚ ᱤᱫᱤ ᱠᱟᱛᱮ ᱜᱮ ᱱᱟᱦᱟᱜ ᱢᱟᱱᱮ ᱚᱱᱟ ᱫᱚ ᱪᱚᱨᱪᱟ ᱮᱦᱚᱵ ᱤᱫᱤᱭᱟᱵᱚᱱ ᱟᱨ ᱪᱮᱫ᱾ ᱮᱠᱫᱚᱢ, ᱟᱨ ᱢᱟᱨᱟᱝ ᱫᱚ ᱢᱟᱱᱮ ᱱᱤᱛᱚᱜ ᱫᱚ ᱱᱟᱦᱟᱜ ᱡᱚᱛᱚ ᱠᱚᱜᱮ ᱵᱚ ᱤᱱᱰᱤᱵᱷᱤᱡᱩᱣᱟᱞ ᱠᱟᱱᱟ᱾ ᱦᱳᱭ, ᱦᱳᱭ᱾ ᱟᱡ ᱦᱚᱸ ᱪᱮᱫ ᱠᱚᱪᱚ ᱱᱟᱦᱟᱜ ᱩᱭᱦᱟᱹᱨ ᱟᱠᱟᱫ ᱪᱮᱫ ᱠᱚᱪᱚ ᱩᱭᱦᱟᱹᱨ ᱟᱠᱟᱫ ᱜᱮᱪᱚ, ᱦᱮᱸ ᱪᱮ? ᱩᱱᱤ ᱦᱚᱸ ᱵᱟᱨ ᱠᱟᱛᱷᱟ ᱩᱱᱤᱭᱟᱜ ᱦᱚᱸ ᱵᱟᱢ ᱟᱸᱡᱚᱢ ᱞᱮᱠᱷᱟᱱ ᱟᱡᱟᱜ ᱢᱚᱱᱮ ᱨᱮᱱᱟᱜ ᱠᱟᱛᱷᱟ ᱵᱟᱭ ᱵᱩᱡᱷᱟᱹᱜᱼᱟ᱾ ᱵᱟᱭ ᱵᱩᱡᱷᱟᱹᱜᱼᱟ᱾ ᱵᱟᱠᱷᱟᱱ ᱟᱵᱚ ᱡᱩᱫᱤ ᱟᱵᱚ ᱜᱮᱵᱚ ᱪᱟᱯᱟᱣᱮᱭᱟ, ᱟᱫᱚᱭ ᱢᱮᱱᱟ, "ᱤᱧ ᱫᱚ ᱢᱟᱱᱮ ᱤᱧ ᱫᱚ ᱵᱟᱠᱚ ᱟᱸᱡᱚᱢᱮᱜᱼᱟ ᱤᱧᱟᱹᱜ ᱠᱟᱛᱷᱟ ᱫᱚ᱾" ᱦᱳᱭ, ᱦᱳᱭ, ᱵᱟᱝᱜᱮ, ᱚᱱᱟ ᱡᱤᱱᱤᱥ ᱫᱚ ᱵᱟᱝ, ᱩᱱᱤ ᱴᱷᱮᱱ ᱠᱷᱚᱱ ᱦᱚᱸ ᱤᱱᱠᱟᱹ ᱠᱟᱛᱮ ᱜᱮ ᱱᱟᱦᱟᱜ ᱚᱰᱚᱠ ᱦᱩᱭᱩᱜᱼᱟ ᱠᱟᱛᱷᱟ ᱫᱚ᱾ ᱚᱰᱚᱠ ᱦᱩᱭᱩᱜᱼᱟ᱾ ᱦᱮᱸ ᱪᱮ? ᱟᱨ ᱵᱟᱝ ᱮᱦᱚᱵ ᱞᱮᱠᱷᱟᱱ ᱥᱮ ᱡᱟᱦᱟᱱᱟᱜ ᱡᱤᱱᱤᱥ ᱜᱮ ᱚᱱᱟ ᱪᱚᱨᱪᱟ ᱨᱮ ᱵᱟᱝ ᱟᱹᱜᱩ ᱞᱮᱠᱷᱟᱡ, ᱚᱱᱟ ᱢᱟᱲᱟᱝ ᱥᱮᱱ ᱠᱟᱛᱷᱟ ᱵᱟᱭ ᱵᱟᱲᱦᱟᱜᱼᱟ ᱱᱟᱦᱟᱜ᱾ ᱵᱟᱭ ᱢᱟᱲᱟᱝᱚᱜᱼᱟ᱾ ᱡᱟᱦᱟᱱ ᱡᱤᱱᱤᱥ ᱜᱮ ᱢᱤᱫᱴᱟᱝ ᱯᱚᱭᱮᱱᱴ ᱡᱩᱫᱤ ᱤᱭᱟᱹ ᱨᱮᱭᱟᱜ ᱵᱟᱢ ᱫᱚᱦᱚᱭᱮᱫᱼᱟ ᱱᱟᱦᱟᱜ, ᱜᱟᱞᱢᱟᱨᱟᱣ ᱨᱮᱭᱟᱜ, ᱦᱳᱭ, ᱚᱱᱟ ᱨᱮᱭᱟᱜ ᱱᱮᱜᱮᱴᱤᱵᱷ ᱦᱚᱸ ᱢᱮᱱᱟᱜᱼᱟ, ᱯᱚᱡᱮᱴᱤᱵᱷ ᱦᱚᱸ ᱢᱮᱱᱟᱜᱼᱟ, ᱦᱮᱸ ᱪᱮ? ᱮᱠᱫᱚᱢ, ᱮᱠᱫᱚᱢ, ᱮᱠᱫᱚᱢ᱾ ᱦᱮᱸ, ᱟᱫᱚ ᱚᱱᱟ ᱤᱫᱤ ᱠᱟᱛᱮ ᱟᱹᱲᱤᱥᱚᱜ ᱨᱮᱭᱟᱜ ᱪᱮᱫ, ᱦᱟᱹᱱᱤ ᱯᱚᱡᱮᱴᱤᱵᱷ ᱮ ᱢᱮᱱ ᱠᱮᱜᱼᱟ, ᱚᱱᱟ ᱫᱚ ᱵᱟᱝ ᱜᱮ, ᱴᱷᱤᱠ ᱜᱮᱭᱟ, ᱟᱢ ᱡᱟᱦᱟᱸᱢ ᱢᱮᱱ ᱠᱮᱜᱼᱟ, ᱟᱢ ᱵᱟᱢ ᱵᱩᱡᱷᱟᱹᱣ ᱧᱟᱢ ᱞᱮᱜᱼᱟ, ᱦᱩᱭ ᱫᱟᱲᱮᱭᱟᱜᱼᱟ ᱚᱱᱟ ᱱᱮᱜᱮᱴᱤᱵᱷ ᱢᱮᱱ ᱠᱮᱜᱼᱟ, ᱠᱤᱱᱛᱩ ᱮᱱᱦᱚᱸ ᱟᱢ ᱛᱚ ᱠᱚᱢ ᱥᱮ ᱠᱚᱢ ᱢᱮᱱ ᱢᱮ, ᱟᱨ ᱡᱟᱦᱟᱸ ᱛᱤᱥ ᱜᱮ ᱦᱚᱲ ᱢᱮᱱ ᱮᱦᱚᱵᱟᱭ, ᱛᱚᱵᱮ ᱮᱱᱟᱝ ᱜᱮ ᱱᱟᱦᱟᱜ ᱩᱱᱤ ᱴᱷᱮᱱ ᱠᱷᱚᱱ ᱥᱚᱦᱤ ᱤᱭᱟᱹ ᱫᱚ ᱱᱟᱦᱟᱜ ᱚᱰᱚᱠᱚᱜᱼᱟ᱾ ᱚᱰᱚᱠᱚᱜᱼᱟ᱾ ᱦᱚᱸ᱾ ᱦᱳᱭ, ᱟᱨ ᱵᱟᱠᱷᱟᱱ ᱫᱚ ᱱᱟᱦᱟᱜ ᱟᱵᱚ ᱡᱮ ᱢᱮᱱ ᱜᱟᱱᱚᱜᱼᱟ, ᱱᱚᱜᱼᱚᱭ ᱛᱮᱦᱮᱧ ᱮᱡᱩᱠᱮᱥᱚᱱ ᱥᱤᱥᱴᱮᱢ ᱨᱮ ᱱᱟᱦᱟᱜ ᱪᱮᱫ ᱢᱮᱱᱟᱜᱼᱟ? ᱡᱟᱦᱟᱸ ᱠᱷᱚᱱ ᱜᱮ ᱤᱱᱯᱷᱚᱨᱢᱮᱥᱚᱱ ᱦᱟᱛᱟᱣ ᱦᱩᱭᱟᱢᱟ, ᱟᱢ ᱴᱷᱮᱱ ᱢᱟᱲᱟᱝ ᱨᱮ ᱢᱮᱱᱟᱜᱼᱟ, ᱚᱱᱟ ᱡᱟᱪᱟᱭ ᱞᱟᱹᱜᱤᱫ ᱛᱚ ᱵᱟᱦᱨᱮ ᱨᱮᱱᱟᱝ ᱜᱚᱲᱚ ᱦᱟᱛᱟᱣ ᱦᱩᱭᱩᱜᱼᱟ᱾ ᱦᱟᱛᱟᱣ ᱦᱩᱭᱩᱜᱼᱟ, ᱦᱮᱸ᱾ ᱟᱨ ᱚᱠᱚᱭ ᱴᱷᱮᱱ ᱦᱚᱸ ᱵᱩᱫᱽᱫᱷᱤ ᱵᱟᱹᱱᱩᱜᱼᱟ ᱛᱮᱦᱮᱧᱟᱜ ᱫᱤᱱ ᱨᱮ, ᱮᱢᱚᱱ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱴᱷᱮᱱ ᱜᱮ ᱢᱤᱫᱴᱤᱡ ᱵᱟᱹᱲᱤᱡ ᱦᱚᱲ ᱦᱚᱸ ᱟᱡᱟᱜ ᱵᱩᱫᱽᱫᱷᱤ ᱛᱮ ᱠᱟᱹᱢᱤ ᱠᱟᱱᱟ, ᱠᱟᱹᱢᱤ ᱠᱟᱱ ᱜᱮᱭᱟ, ᱵᱟᱧᱪᱟᱣ ᱢᱮᱱᱟᱭ ᱜᱮᱭᱟ ᱥᱚᱢᱟᱡᱽ ᱛᱟᱞᱟᱨᱮ᱾ ᱥᱚᱢᱟᱡᱽ ᱛᱟᱞᱟᱨᱮ᱾ ᱛᱟᱦᱚᱞᱮ ᱩᱱᱤ ᱢᱟᱱᱮ ᱵᱮᱥ ᱤᱭᱟᱹᱨᱮ ᱟᱹᱜᱩ ᱞᱟᱹᱜᱤᱫ ᱛᱮᱫᱚ ᱟᱨᱦᱚᱸ 10 ᱦᱚᱲᱟᱜ ᱠᱟᱛᱷᱟ ᱡᱚᱠᱷᱚᱱ ᱜᱮ ᱢᱤᱫᱚᱜᱼᱟ, ᱢᱤᱫᱚᱜᱼᱟ ᱱᱟᱦᱟᱜ, ᱚᱱᱟ ᱫᱚ ᱮᱠᱫᱚᱢ ᱟᱨᱚ ᱪᱮᱦᱨᱟ ᱮᱱᱟ, ᱠᱮᱴᱮᱡ ᱮᱱᱟ᱾ ᱦᱮᱸ ᱪᱮ, ᱠᱮᱴᱮᱡᱚᱜᱼᱟ ᱟᱨ ᱪᱮᱫ᱾ ᱚᱱᱮ ᱡᱮ 10 ᱦᱚᱲᱟᱜ ᱤᱭᱟᱹ ᱠᱟᱱᱟ, ᱩᱱᱤᱭᱟᱜ ᱵᱟᱨ ᱠᱟᱛᱷᱟ, ᱱᱩᱭᱟᱜ ᱵᱟᱨ ᱠᱟᱛᱷᱟ ᱤᱭᱟᱹ ᱠᱟᱛᱮ ᱜᱮ ᱱᱟᱦᱟᱜ ᱥᱟᱞᱟ ᱜᱚᱴᱟ ᱠᱟᱛᱮ, ᱟᱨ ᱚᱱᱟ ᱢᱤᱫᱴᱟᱝ ᱤᱭᱟᱹ ᱫᱷᱮᱭᱟᱱ ᱫᱚᱦᱚ ᱦᱩᱭᱩᱜᱼᱟ ᱡᱮ ᱵᱟᱝᱜᱮ, ᱡᱚᱛᱚ ᱦᱚᱲ ᱜᱮ ᱨᱚᱲ ᱨᱮᱭᱟᱜ ᱫᱟᱣ ᱮᱢᱟ ᱠᱚᱢᱟ, ᱟᱨ ᱚᱱᱟ ᱛᱟᱞᱟ ᱠᱷᱚᱱ ᱜᱮ ᱱᱟᱦᱟᱜ ᱩᱱᱠᱩ ᱜᱮᱠᱚ ᱦᱮᱸ ᱥᱟᱹᱨᱤᱭᱟᱜᱼᱟ ᱡᱮ ᱵᱟᱝ ᱱᱚᱜᱼᱚ ᱱᱟ ᱠᱚ, ᱱᱚᱣᱟ ᱫᱚ ᱵᱷᱟᱹᱜᱤᱜᱼᱟ᱾ ᱵᱷᱟᱹᱜᱤᱜᱼᱟ ᱢᱮᱱᱛᱮ᱾ ᱮᱠᱫᱚᱢ, ᱮᱠᱫᱚᱢ᱾ ᱦᱮᱸ ᱥᱮ? ᱟᱨ ᱩᱱᱠᱩ ᱠᱚ ᱛᱟᱭᱚᱢ ᱡᱟᱦᱟᱸ ᱛᱤᱥ ᱚᱱᱟ ᱤᱭᱟᱹ ᱨᱮ ᱜᱚᱲᱚ ᱠᱚ ᱮᱢᱟᱫ ᱢᱮᱭᱟ, ᱤᱱᱟᱹ ᱦᱤᱞᱳᱜ ᱫᱚ ᱩᱭᱦᱟᱹᱨ ᱢᱮ ᱚᱱᱟ ᱟᱹᱛᱩ ᱫᱤᱥᱚᱢ ᱡᱟᱦᱟᱸ ᱵᱚᱫᱚᱞᱚᱜ ᱨᱮᱭᱟᱜ ᱢᱤᱫᱴᱟᱝ ᱦᱚᱨ ᱰᱟᱦᱟᱨ ᱨᱮ ᱢᱚᱦᱰᱟᱜ ᱠᱟᱱᱟ ᱵᱟᱹᱭ ᱵᱟᱹᱭ ᱛᱮ᱾ ᱟᱨ ᱚᱱᱟ ᱪᱮᱛᱟᱱ ᱨᱮ ᱪᱷᱩᱴᱟᱹᱣ ᱞᱟᱹᱠᱛᱤ ᱠᱟᱱᱟ᱾ ᱦᱮᱸ ᱪᱮ, ᱛᱮᱦᱮᱧ ᱮᱴᱟᱜ ᱠᱚ ᱵᱟᱠᱚ ᱩᱭᱦᱟᱹᱨᱮᱜᱼᱟ, ᱵᱟᱵᱚᱱ ᱤᱭᱟᱹ, ᱚᱱᱟ ᱫᱚ ᱮᱠᱫᱚᱢ ᱟᱵᱚ ᱠᱚ ᱩᱭᱦᱟᱹᱨ ᱦᱩᱭ ᱟᱵᱚᱱ ᱜᱮᱭᱟ ᱱᱤᱛᱚᱜᱟᱜ ᱥᱚᱢᱚᱭ ᱨᱮ, ᱵᱟᱠᱷᱟᱱ ᱫᱚ ᱡᱟᱦᱟᱸ ᱞᱮᱠᱟ ᱫᱤᱱᱠᱟᱞ ᱦᱤᱡᱩᱜ ᱠᱟᱱᱟ, ᱯᱚᱨᱤᱥᱛᱷᱤᱛᱤ ᱠᱷᱟᱨᱟᱯ ᱤᱫᱤᱜ ᱛᱟᱵᱚᱱᱟ᱾ ᱡᱟᱠ, ᱟᱹᱰᱤ ᱟᱹᱰᱤ ᱥᱟᱨᱦᱟᱣ ᱫᱟᱫᱟ᱾ ᱱᱚᱜᱼᱚᱭ ᱜᱟᱞᱢᱟᱨᱟᱣ, ᱢᱟᱱᱮ ᱟᱢ ᱴᱷᱮᱱ ᱜᱟᱞᱢᱟᱨᱟᱣ ᱠᱟᱛᱮᱫ ᱚᱱᱛᱚᱛᱚ ᱱᱤᱭᱟᱹᱧ ᱨᱟᱹᱥᱠᱟᱹᱭᱮᱱᱟ ᱡᱮ ᱵᱟᱝ, ᱡᱟᱦᱟᱸᱢ ᱩᱭᱦᱟᱹᱨᱮᱜᱼᱟ, ᱩᱭᱦᱟᱹᱨ ᱟᱠᱟᱫ ᱟᱢ, ᱚᱱᱟ ᱫᱚ ᱟᱹᱰᱤ ᱱᱟᱯᱟᱭ ᱩᱭᱦᱟᱹᱨ ᱠᱟᱱᱟ, ᱟᱹᱰᱤ ᱵᱮᱥ᱾ ᱟᱨ ᱡᱟᱦᱟᱸ ᱜᱮ ᱩᱭᱦᱟᱹᱨᱮᱜᱼᱟ, ᱚᱱᱟ ᱯᱩᱛᱷᱤ ᱛᱟᱞᱟᱛᱮ ᱤᱭᱟᱹ ᱫᱚᱦᱚᱜ ᱠᱟᱱᱟ, ᱚᱱᱟ ᱫᱚ ᱢᱤᱫᱴᱟᱝ ᱟᱹᱰᱤ ᱢᱟᱨᱟᱝ ᱥᱚᱢᱯᱚᱛᱛᱤ ᱠᱟᱱ ᱛᱟᱵᱚᱱᱟ᱾ ᱟᱨ ᱛᱮᱦᱮᱧ ᱡᱟᱦᱟᱸᱭ ᱱᱚᱣᱟ ᱵᱷᱤᱰᱤᱭᱳ ᱱᱟᱦᱟᱜ ᱯᱮ ᱧᱮᱞᱟ, ᱩᱱᱠᱩ ᱠᱚᱦᱚᱸ ᱤᱧ ᱱᱚᱣᱟ ᱱᱮᱦᱚᱨᱤᱧ ᱫᱚᱦᱚᱭᱟ ᱡᱮ ᱱᱚᱣᱟ ᱫᱚ PDF ᱟᱠᱟᱨ ᱛᱮᱦᱚᱸᱧ ᱵᱮᱱᱟᱣ ᱟᱠᱟᱫᱼᱟ᱾ ᱟᱫᱚ ᱡᱟᱦᱟᱸᱭ ᱜᱮ ᱡᱩᱫᱤ ᱱᱚᱣᱟ ᱯᱟᱲᱦᱟᱣ ᱥᱟᱱᱟ ᱵᱚᱱᱟ, ᱥᱟᱶᱛᱮ ᱱᱚᱣᱟ ᱫᱚ ᱱᱟᱦᱟᱜ ᱚᱞ ᱪᱤᱠᱤ ᱛᱮ ᱢᱮᱱᱟᱜᱼᱟ᱾ ᱟᱫᱚ ᱚᱱᱟ ᱟᱯᱮ ᱡᱩᱫᱤ ᱯᱮ ᱠᱷᱚᱡᱟ, ᱱᱚᱣᱟ ᱵᱷᱤᱰᱤᱭᱳ ᱨᱮ ᱱᱟᱝ ᱠᱚᱢᱮᱱᱴ ᱨᱮ ᱟᱯᱮ ᱟᱯᱮᱭᱟᱜ ᱤᱢᱮᱞ ᱮᱢ ᱯᱮ, ᱟᱯᱮᱭᱟᱜ ᱤᱢᱮᱞ ᱯᱮ ᱮᱢ ᱞᱮᱠᱷᱟᱱ ᱜᱮ ᱚᱱᱟᱨᱮ ᱤᱧ ᱚᱱᱟ PDF ᱤᱧ ᱵᱷᱮᱡᱟ ᱟᱯᱮᱭᱟ᱾ ᱟᱨ ᱟᱯᱮ ᱦᱚᱸ ᱯᱟᱲᱦᱟᱣ ᱯᱮ᱾ ᱟᱯᱮ ᱡᱟᱦᱟᱸᱭ, ᱡᱚᱛᱚ ᱦᱚᱲᱟᱜ ᱟᱹᱛᱩ ᱫᱚ ᱱᱟᱦᱟᱜ ᱵᱟᱭ ᱥᱚᱢᱟᱱᱟ᱾ ᱡᱚᱛᱚ ᱟᱯᱮ ᱟᱹᱛᱩ ᱨᱮ ᱱᱚᱣᱟ ᱪᱮᱫ ᱞᱮᱠᱟ ᱜᱟᱱᱚᱜᱼᱟ, ᱚᱱᱟ ᱞᱮᱠᱟᱛᱮ ᱡᱩᱫᱤ ᱟᱯᱮ ᱦᱚᱸ ᱥᱟᱡᱮᱥᱚᱱ ᱯᱮ ᱮᱢᱟ, ᱚᱱᱟ ᱨᱮ ᱟᱨᱦᱚᱸ ᱟᱹᱨᱩ ᱯᱷᱮᱨᱟᱣ ᱵᱚ ᱫᱟᱲᱮᱭᱟᱜᱼᱟ ᱡᱮ ᱵᱟᱝ, ᱱᱚᱣᱟ ᱟᱹᱛᱩ ᱫᱚ ᱱᱚᱝᱠᱟ ᱞᱮᱠᱟᱱ ᱵᱷᱟᱹᱜᱤᱜᱼᱟ, ᱱᱚᱣᱟ ᱟᱹᱛᱩ ᱫᱚ ᱱᱚᱝᱠᱟ ᱞᱮᱠᱟᱱ ᱵᱷᱟᱹᱜᱤᱜᱼᱟ᱾ ᱟᱨ ᱥᱟᱱᱟᱢ ᱠᱚᱜᱮ ᱡᱮᱦᱮᱛᱩ ᱥᱚᱢᱟᱡᱽ ᱨᱮᱱ ᱠᱟᱱᱟ ᱵᱚ, ᱥᱚᱢᱟᱡᱽ ᱨᱮ ᱟᱵᱚᱣᱟᱜ ᱢᱤᱫᱴᱤᱡ ᱫᱟᱭᱤᱛᱛᱚ ᱢᱮᱱᱟᱜᱼᱟ᱾ ᱱᱚᱣᱟ ᱫᱟᱭᱤᱛᱛᱚ ᱞᱮᱠᱟ ᱛᱮᱜᱮ ᱱᱟᱦᱟᱜ ᱤᱧ ᱦᱚᱸ ᱱᱚᱣᱟᱧ ᱩᱭᱦᱟᱹᱨ ᱟᱠᱟᱫᱼᱟ, ᱟᱯᱮ ᱦᱚᱸ ᱛᱟᱵᱚ ᱩᱭᱦᱟᱹᱨ ᱯᱮ᱾ ᱥᱟᱱᱟᱢ ᱠᱚᱛᱮ ᱜᱮ ᱱᱚᱣᱟ ᱡᱩᱫᱤ ᱵᱚ ᱠᱟᱹᱢᱤᱭᱟ, ᱮᱱᱠᱷᱟᱱ ᱢᱤᱫᱴᱟᱝ ᱦᱤᱡᱩᱜ ᱠᱟᱱ ᱫᱤᱱ ᱞᱟᱹᱜᱤᱫ ᱱᱟᱯᱟᱭ ᱥᱟᱶᱛᱟ ᱵᱚ ᱵᱮᱱᱟᱣ ᱫᱟᱲᱮᱭᱟᱜᱼᱟ, ᱱᱚᱣᱟ ᱤᱧᱤᱧ ᱟᱥᱟᱭᱟ᱾ ᱱᱤᱭᱟᱹ ᱢᱮᱱ ᱠᱟᱛᱮ ᱜᱮ ᱢᱟ ᱥᱟᱱᱟᱢ ᱠᱚᱜᱮ ᱟᱨ ᱢᱤᱫ ᱫᱷᱟᱣ ᱛᱮ ᱡᱚᱦᱟᱨ᱾ ᱱᱚᱣᱟ ᱛᱟᱵᱚ ᱧᱮᱞ ᱯᱮ᱾ ᱡᱚᱦᱟᱨ᱾ ᱡᱚᱦᱟᱨ᱾